ᱜᱟᱛᱮ ᱜᱟᱫᱮᱞ ᱠᱳᱪᱤᱝ ᱥᱮᱱᱴᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱥᱤᱸᱜᱟᱹᱲ᱾ ᱟᱥᱚᱜ ᱟᱹᱧ ᱥᱟᱱᱟᱢ ᱠᱚᱜᱮ ᱱᱟᱯᱟᱭ ᱛᱮ ᱢᱮᱱᱟᱜ ᱛᱟᱵᱚᱱᱟ᱾ ᱡᱟᱭᱦᱳᱠ, ᱛᱮᱦᱮᱧ ᱡᱟᱦᱟᱸ ᱠᱞᱟᱥ ᱦᱩᱭᱩᱜᱼᱟ, ᱚᱱᱟ ᱫᱚ ᱵᱷᱮᱱ ᱪᱤᱛᱨᱚ ᱨᱮᱱᱟᱜ ᱟᱨ ᱢᱤᱫᱴᱤᱡ ᱯᱟᱨᱴ, ᱡᱟᱦᱟᱸ ᱤᱱᱟᱹ ᱦᱤᱞᱳᱜ ᱵᱟᱵᱚᱱ ᱠᱚᱨᱟᱣ ᱠᱟᱫᱟ, ᱚᱱᱟ ᱛᱮᱦᱮᱧ ᱫᱚ ᱠᱚᱨᱟᱣ ᱠᱟᱜᱼᱟ ᱵᱚᱱ᱾ ᱵᱷᱮᱱ ᱪᱤᱛᱨᱚ ᱨᱮᱱᱟᱜ ᱡᱟᱦᱟᱸ ᱛᱤᱱᱟᱹᱜ ᱴᱟᱭᱤᱯ, ᱵᱟᱨᱭᱟ ᱴᱟᱭᱤᱯ ᱛᱮ ᱦᱤᱡᱩᱜᱼᱟ, ᱚᱱᱟ ᱵᱚᱱ ᱠᱚᱨᱟᱣ ᱢᱩᱪᱟᱹᱫ ᱠᱟᱜᱼᱟ᱾ ᱡᱟᱦᱟᱸ ᱵᱷᱮᱱ ᱪᱤᱛᱨᱚ ᱨᱮ ᱢᱮᱱᱟᱜᱼᱟ, ᱚᱱᱟ ᱫᱚ ᱥᱚᱝᱠᱮᱛ ᱠᱟᱫᱟᱭ ᱠᱤᱪᱷᱩ ᱜᱟᱱ, ᱡᱟᱦᱟᱸ ᱫᱚ ᱡᱮᱢᱚᱱ ᱛᱨᱤᱵᱩᱡᱽ ᱦᱮᱱᱟᱜᱼᱟ, ᱚᱱᱟ ᱫᱚ ᱪᱮᱫ ᱞᱟᱹᱭ ᱠᱮᱫᱟᱭ? ᱥᱤᱠᱠᱷᱤᱛᱚ᱾ ᱡᱟᱦᱟᱸ ᱟᱭᱚᱛᱚᱠᱷᱮᱛᱨᱚ ᱢᱮᱱᱟᱜᱼᱟ, ᱚᱱᱟ ᱫᱚ ᱪᱮᱫ ᱞᱟᱹᱭ ᱠᱮᱫᱟᱭ? ᱚᱱᱟ ᱫᱚ ᱫᱷᱚᱱᱤ᱾ ᱟᱨ ᱡᱟᱦᱟᱸ ᱥᱟᱨᱠᱮᱞ ᱦᱮᱱᱟᱜᱼᱟ, ᱚᱱᱟ ᱫᱚ ᱪᱮᱫ ᱞᱟᱹᱭ ᱠᱮᱫᱟᱭ? ᱪᱟᱹᱥᱤ᱾ ᱢᱟᱱᱮ ᱥᱟᱨᱠᱮᱞ ᱵᱷᱤᱛᱤᱨ ᱨᱮ ᱡᱟᱦᱟᱸ ᱛᱤᱱᱟᱹᱜ ᱦᱮᱱᱟᱜ ᱟᱠᱟᱫ ᱠᱚᱣᱟ, ᱥᱟᱨᱠᱮᱞ ᱵᱷᱤᱛᱤᱨ ᱨᱮ ᱡᱮᱢᱚᱱ C, L ᱟᱨ K ᱦᱮᱱᱟᱜ ᱠᱚᱣᱟ, ᱩᱱᱠᱩ ᱫᱚ ᱪᱤᱞᱤ ᱠᱟᱱᱟ ᱠᱚ? ᱪᱟᱹᱥᱤ ᱠᱟᱱᱟ ᱠᱚ᱾ ᱡᱮᱢᱚᱱ ᱱᱚᱣᱟ ᱛᱨᱤᱵᱩᱡᱽ ᱵᱷᱤᱛᱤᱨ ᱨᱮ ᱡᱟᱦᱟᱸ ᱠᱚ ᱦᱮᱱᱟᱜ ᱟᱠᱟᱫ ᱠᱚᱣᱟ, ᱩᱱᱠᱩ ᱫᱚ ᱪᱤᱞᱤ ᱠᱟᱱᱟ ᱠᱚ? ᱛᱨᱤᱵᱩᱡᱽ ᱵᱷᱤᱛᱤᱨ ᱨᱮ ᱡᱟᱦᱟᱸ ᱠᱚ ᱢᱮᱱᱟᱜ ᱟᱠᱟᱫ ᱠᱚᱣᱟ, ᱩᱱᱠᱩ ᱫᱚ ᱠᱤᱱᱛᱩ ᱥᱤᱠᱠᱷᱤᱛᱚ ᱢᱟᱱᱩᱥ, ᱢᱟᱱᱮ A, E ᱟᱨ C, ᱩᱱᱠᱩ ᱡᱟᱦᱟᱸᱭ ᱦᱮᱱᱟᱜ ᱟᱠᱟᱫ ᱠᱚᱣᱟ, ᱱᱩᱠᱩ ᱫᱚ ᱪᱤᱞᱤ? ᱥᱤᱠᱠᱷᱤᱛᱚ᱾ ᱟᱨ ᱱᱚᱜᱼᱚᱭ ᱡᱟᱦᱟᱸ ᱟᱭᱚᱛᱚᱠᱷᱮᱛᱨᱚ ᱵᱷᱤᱛᱤᱨ ᱨᱮ ᱦᱮᱱᱟᱜ ᱟᱠᱟᱫ ᱠᱚᱣᱟ, ᱡᱟᱦᱟᱸ ᱛᱤᱱᱟᱹᱜ ᱡᱮᱢᱚᱱ L, C, A R B, ᱱᱩᱠᱩ ᱫᱚ ᱠᱤᱱᱛᱩ ᱪᱤᱞᱤ ᱠᱟᱱᱟ ᱠᱚ? ᱫᱷᱚᱱᱤ ᱢᱟᱱᱩᱥ᱾ ᱛᱟᱦᱞᱮ ᱚᱱᱟᱜᱮ ᱞᱟᱹᱭ ᱠᱮᱫᱟᱭ, ᱪᱮᱫ ᱞᱟᱹᱭ ᱠᱮᱫᱟᱭ? ᱫᱷᱚᱱᱤ ᱪᱟᱹᱥᱤ ᱠᱤᱱᱛᱩ ᱥᱤᱠᱠᱷᱤᱛᱚ ᱱᱚᱭ᱾ ᱫᱷᱚᱱᱤ ᱪᱟᱹᱥᱤ ᱠᱤᱱᱛᱩ ᱥᱤᱠᱠᱷᱤᱛᱚ ᱱᱚᱭ᱾ ᱫᱷᱚᱱᱤ ᱪᱟᱹᱥᱤ, ᱛᱟᱦᱞᱮ ᱫᱷᱚᱱᱤ ᱵᱚᱱ ᱧᱮᱞ ᱞᱮᱠᱷᱟᱱ ᱧᱮᱞ ᱧᱟᱢ ᱠᱚᱣᱟ ᱵᱚᱱ B, A, C R L᱾ ᱟᱨ ᱪᱮᱫ ᱮ ᱞᱟᱹᱭ ᱠᱮᱫᱟ? ᱫᱷᱚᱱᱤ ᱪᱟᱹᱥᱤ᱾ ᱪᱟᱹᱥᱤ ᱡᱩᱫᱤ ᱵᱚᱱ ᱧᱮᱞᱟ, ᱛᱟᱦᱞᱮ ᱥᱟᱨᱠᱮᱞ ᱵᱷᱤᱛᱤᱨ ᱨᱮ ᱪᱤᱞᱤ ᱦᱮᱱᱟᱜ ᱟᱠᱟᱫ ᱠᱚᱣᱟ? C ᱟᱨ L, C ᱟᱨ L᱾ ᱛᱟᱦᱞᱮ ᱫᱷᱚᱱᱤ ᱪᱟᱹᱥᱤ ᱫᱚ ᱚᱠᱚᱭᱴᱟᱜ ᱠᱤᱱ ᱦᱩᱭᱩᱜᱼᱟ? ᱡᱮᱦᱮᱛᱩ ᱱᱩᱠᱤᱱ ᱫᱚ ᱥᱩᱫᱷᱩ ᱫᱷᱚᱱᱤ, ᱟᱨ C ᱟᱨ L ᱱᱩᱠᱤᱱ ᱫᱚ ᱧᱮᱞ ᱠᱤᱱ ᱢᱮ, ᱪᱟᱹᱥᱤ ᱨᱮᱦᱚᱸ ᱦᱮᱱᱟᱜ ᱠᱤᱱᱟ ᱟᱨ ᱫᱷᱚᱱᱤ ᱨᱮᱦᱚᱸ ᱦᱮᱱᱟᱜ ᱠᱤᱱᱟ᱾ ᱛᱟᱦᱞᱮ ᱛᱟᱨ ᱢᱚᱫᱽᱫᱷᱮ ᱨᱮ ᱱᱩᱠᱤᱱ ᱠᱟᱱᱟ ᱠᱤᱱ C ᱟᱨ L᱾ ᱟᱨ ᱪᱮᱫ ᱮ ᱞᱟᱹᱭ ᱠᱮᱫᱟᱭ? ᱥᱤᱠᱠᱷᱤᱛᱚ ᱱᱚᱭ᱾ ᱛᱟᱦᱞᱮ ᱥᱤᱠᱠᱷᱤᱛᱚ ᱱᱚᱭ, ᱫᱷᱚᱱᱤ ᱪᱟᱹᱥᱤ ᱠᱤᱱᱛᱩ ᱥᱤᱠᱠᱷᱤᱛᱚ ᱱᱚᱭ᱾ ᱛᱟᱦᱞᱮ ᱥᱤᱠᱠᱷᱤᱛᱚ ᱪᱮᱫ ᱠᱟᱱᱟ? ᱥᱤᱠᱠᱷᱤᱛᱚ ᱵᱷᱤᱛᱤᱨ ᱨᱮ ᱚᱠᱚᱭ ᱠᱚ ᱦᱮᱱᱟᱜ ᱟᱠᱟᱫ ᱠᱚᱣᱟ? ᱡᱟᱦᱟᱸ ᱛᱨᱤᱵᱷᱩᱡᱽ ᱵᱷᱤᱛᱤᱨ ᱨᱮ ᱦᱮᱱᱟᱜ ᱟᱠᱟᱫ ᱠᱚᱣᱟ, C, E ᱟᱨ A᱾ ᱛᱟᱦᱞᱮ ᱮᱢᱚᱱ ᱦᱩᱭᱩᱜ ᱫᱚᱨᱠᱟᱨ ᱠᱟᱱᱟ, ᱫᱷᱚᱱᱤ ᱨᱮ ᱯᱟᱲᱟᱜ ᱢᱟᱭ, ᱢᱟᱱᱮ ᱟᱭᱚᱛᱚᱠᱷᱮᱛᱨᱚ ᱨᱮ ᱯᱟᱲᱟᱜ ᱢᱟᱭ, ᱟᱨ ᱪᱮᱫ ᱨᱮ? ᱪᱟᱹᱥᱤ ᱨᱮ ᱯᱟᱲᱟᱜ ᱢᱟᱭ, ᱥᱟᱨᱠᱮᱞ ᱨᱮ ᱯᱟᱲᱟᱜ ᱢᱟᱭ, ᱟᱨ ᱥᱤᱠᱠᱷᱤᱛᱚ ᱫᱚ ᱟᱞᱚᱭ ᱦᱩᱭᱩᱜ ᱢᱟ, ᱢᱟᱱᱮ ᱛᱨᱤᱵᱷᱩᱡᱽ ᱨᱮᱫᱚ ᱟᱞᱚᱭ ᱯᱟᱲᱟᱜ ᱢᱟ᱾ ᱛᱟᱦᱞᱮ ᱚᱱᱠᱟ ᱡᱩᱫᱤ ᱵᱚᱱ ᱧᱮᱞ ᱧᱟᱢᱟ, ᱛᱟᱦᱞᱮ ᱥᱤᱠᱠᱷᱤᱛᱚ ᱱᱚᱭ, ᱛᱟᱦᱞᱮ A, E R C, ᱛᱟᱦᱞᱮ ᱩᱱᱠᱩ ᱫᱚ ᱥᱤᱠᱠᱷᱤᱛᱚ ᱠᱟᱱᱟ ᱠᱚ᱾ ᱛᱟᱦᱞᱮ ᱱᱚᱰᱮ ᱧᱮᱞ ᱯᱮ, ᱢᱤᱫᱴᱤᱡ ᱜᱮ ᱵᱟᱧᱪᱟᱣ ᱮᱱᱟᱭ, L᱾ L ᱮ ᱵᱟᱧᱪᱟᱣ ᱮᱱᱟᱭ᱾ ᱩᱱᱤ ᱫᱚ ᱪᱤᱞᱤ ᱠᱟᱱᱟᱭ? ᱱᱚᱛᱮ ᱛᱮ ᱟᱭᱚᱛᱚᱠᱷᱮᱛᱨᱚ ᱨᱮ ᱦᱮᱱᱟᱭᱟ, ᱟᱭᱚᱛᱚᱠᱷᱮᱛᱨᱚ ᱨᱮ ᱦᱮᱱᱟᱭᱟ, ᱚᱱᱟ ᱠᱷᱟᱹᱛᱤᱨ ᱫᱷᱚᱱᱤ, ᱟᱨ ᱱᱚᱛᱮ ᱥᱟᱨᱠᱮᱞ ᱨᱮ ᱦᱮᱱᱟᱭᱟ, ᱚᱱᱟ ᱠᱷᱟᱹᱛᱤᱨ ᱪᱟᱹᱥᱤ᱾ ᱛᱟᱦᱞᱮ ᱫᱷᱚᱱᱤ ᱪᱟᱹᱥᱤ ᱠᱤᱱᱛᱩ ᱥᱤᱠᱠᱷᱤᱛᱚ ᱱᱚᱭ᱾ ᱛᱟᱦᱞᱮ ᱮᱱᱥᱟᱨ ᱫᱚ ᱚᱠᱟᱴᱟᱜ ᱦᱩᱭᱩᱜᱼᱟ? ᱮᱱᱥᱟᱨ ᱫᱚ ᱦᱩᱭᱩᱜᱼᱟ L᱾ ᱛᱟᱦᱞᱮ ᱨᱟᱭᱤᱴ ᱮᱱᱥᱟᱨ A᱾ ᱜᱚᱢᱠᱮ, ᱟᱨ ᱢᱤᱫ ᱫᱷᱟᱣ᱾ ᱟᱨ ᱢᱤᱫ ᱫᱷᱟᱣ ᱨᱤᱯᱤᱴ ᱦᱩᱭᱩᱜᱼᱟ, ᱛᱟᱭ ᱛᱚ? ᱦᱮᱸ᱾ ᱴᱷᱤᱠ ᱜᱮᱭᱟ᱾ ᱪᱮᱫ ᱞᱟᱹᱭ ᱠᱮᱫᱟᱭ? ᱫᱷᱚᱱᱤ ᱪᱟᱹᱥᱤ᱾ ᱛᱟᱦᱞᱮ ᱫᱷᱚᱱᱤ ᱨᱮᱱᱟᱜ ᱡᱟᱦᱟᱸ ᱫᱷᱚᱱᱤ ᱫᱚ ᱚᱠᱚᱭ ᱠᱚ ᱠᱟᱱᱟ ᱠᱚ? B, A, C R L᱾ ᱢᱤᱫᱴᱤᱡ ᱢᱤᱫᱴᱤᱡ ᱡᱩᱫᱤ ᱵᱚᱱ, ᱫᱷᱚᱱᱤ ᱵᱷᱤᱛᱤᱨ ᱨᱮ ᱚᱠᱚᱭ ᱦᱮᱱᱟᱜ ᱠᱚᱣᱟ? ᱡᱮᱦᱮᱛᱩ ᱟᱭᱚᱛᱚᱠᱷᱮᱛᱨᱚ ᱨᱮ ᱫᱷᱚᱱᱤ ᱞᱟᱹᱭ ᱠᱮᱫᱟᱭ, ᱛᱟᱦᱞᱮ B, A, C R L᱾ ᱟᱨ ᱥᱤᱠᱠᱷᱤᱛᱚ ᱚᱠᱟᱴᱟᱜ ᱞᱟᱹᱭ ᱫᱟᱭ? ᱥᱤᱠᱠᱷᱤᱛᱚ ᱞᱟᱹᱭ ᱫᱟᱭ ᱛᱨᱤᱵᱷᱩᱡᱽ ᱨᱮ, ᱛᱨᱤᱵᱷᱩᱡᱽ ᱵᱷᱤᱛᱤᱨ ᱨᱮ ᱡᱟᱦᱟᱸ ᱛᱤᱱᱟᱹᱜ ᱦᱮᱱᱟᱜ ᱠᱚᱣᱟ, A, E, C, ᱩᱱᱠᱩ ᱫᱚ ᱪᱤᱞᱤ ᱠᱟᱱᱟ ᱠᱚ? ᱥᱤᱠᱠᱷᱤᱛᱚ ᱦᱚᱸ ᱠᱟᱱᱟ ᱠᱚ᱾ ᱟᱨ ᱡᱟᱦᱟᱸ ᱥᱟᱨᱠᱮᱞ ᱵᱷᱤᱛᱨᱤ, ᱜᱳᱞᱳᱠ ᱵᱷᱤᱛᱨᱤ ᱨᱮ ᱢᱮᱱᱟᱜ ᱟᱠᱟᱫ ᱠᱚᱣᱟ, ᱩᱱᱠᱩ ᱫᱚ ᱪᱤᱞᱤ ᱠᱟᱱᱟ ᱠᱚ? ᱪᱟᱹᱥᱤ ᱠᱟᱱᱟ ᱠᱚ᱾ ᱛᱟᱦᱞᱮ C, L ᱟᱨ K᱾ ᱛᱟᱦᱞᱮ ᱱᱚᱰᱮ ᱪᱮᱫ ᱮ ᱞᱟᱹᱭ ᱠᱮᱫᱟ ᱠᱚᱥᱪᱮᱱ ᱨᱮ? ᱫᱷᱚᱱᱤ ᱪᱟᱹᱥᱤ ᱠᱤᱱᱛᱩ ᱥᱤᱠᱠᱷᱤᱛᱚ ᱱᱚᱭ᱾ ᱮᱢᱚᱱ ᱡᱟᱦᱟᱸᱭ ᱫᱚ ᱫᱷᱚᱱᱤ ᱠᱟᱱᱟᱭ, ᱠᱤᱱᱛᱩ ᱫᱷᱚᱱᱤ ᱠᱟᱱᱟᱭ ᱟᱨ ᱪᱟᱹᱥᱤ ᱠᱟᱱᱟᱭ, ᱠᱤᱱᱛᱩ ᱪᱤᱞᱤ ᱫᱚ ᱵᱟᱝ ᱠᱟᱱᱟᱭ, ᱥᱤᱠᱠᱷᱤᱛᱚ ᱫᱚ ᱵᱟᱝ ᱠᱟᱱᱟᱭ᱾ ᱛᱟᱦᱞᱮ ᱥᱤᱠᱠᱷᱤᱛᱚ ᱟᱵᱚ ᱚᱠᱟ ᱨᱮᱵᱚᱱ ᱧᱮᱞ ᱧᱟᱢᱟ? ᱛᱨᱤᱵᱷᱩᱡᱽ ᱵᱷᱤᱛᱤᱨ ᱨᱮ ᱥᱤᱠᱠᱷᱤᱛᱚ ᱦᱮᱱᱟᱜ ᱠᱚᱣᱟ, ᱦᱮᱸ ᱥᱮ? ᱛᱟᱦᱞᱮ A, C ᱟᱨ E, ᱩᱱᱠᱩ ᱫᱚ ᱠᱤᱱᱛᱩ ᱥᱤᱠᱠᱷᱤᱛᱚ ᱵᱷᱤᱛᱤᱨ ᱨᱮ ᱦᱮᱱᱟᱜ ᱠᱚᱣᱟ᱾ ᱛᱟᱦᱞᱮ ᱪᱮᱫ ᱮ ᱢᱮᱱ ᱠᱟᱫᱟᱭ? ᱥᱤᱠᱠᱷᱤᱛᱚ ᱱᱚᱭ᱾ ᱛᱟᱦᱞᱮ ᱢᱟᱲᱟᱝ ᱛᱮᱜᱮ ᱱᱩᱠᱩ ᱛᱨᱤᱵᱷᱩᱡᱽ ᱨᱮᱱ ᱫᱚ ᱵᱟᱫ ᱠᱟᱠᱚ ᱦᱩᱭᱩᱜᱼᱟ᱾ ᱛᱟᱦᱞᱮ ᱟᱨ ᱪᱮᱫ ᱞᱟᱹᱭ ᱠᱟᱫᱟᱭ? ᱫᱷᱚᱱᱤ ᱪᱟᱹᱥᱤ᱾ ᱛᱟᱦᱞᱮ ᱫᱷᱚᱱᱤ ᱚᱠᱚᱭ ᱠᱟᱱᱟ ᱠᱚ? B, E ᱟᱨ L᱾ ᱟᱨ ᱪᱟᱹᱥᱤ ᱚᱠᱚᱭ ᱠᱟᱱᱟᱭ? C, L ᱟᱨ K᱾ ᱛᱟᱦᱞᱮ ᱮᱢᱚᱱ ᱦᱩᱭᱩᱜ ᱢᱟ ᱡᱮ ᱫᱷᱚᱱᱤ ᱦᱚᱸ ᱠᱟᱱᱟᱭ ᱟᱨ ᱪᱟᱹᱥᱤ ᱦᱚᱸ ᱠᱟᱱᱟᱭ᱾ ᱛᱟᱦᱞᱮ ᱧᱮᱞ ᱯᱮ, ᱱᱩᱭ ᱟᱭᱚᱛᱚ ᱠᱷᱮᱛᱨᱚ ᱨᱮ ᱦᱮᱱᱟᱭᱟ L, ᱟᱨ ᱪᱮᱫ ᱨᱮ ᱦᱮᱱᱟᱭᱟ? ᱥᱟᱨᱠᱮᱞ ᱨᱮ ᱦᱮᱱᱟᱭᱟ, ᱥᱟᱨᱠᱮᱞ ᱨᱮ ᱦᱮᱱᱟᱭᱟ, ᱠᱤᱱᱛᱩ ᱛᱨᱤᱵᱷᱩᱡᱽ ᱵᱷᱤᱛᱨᱤ ᱨᱮᱫᱚ ᱵᱟᱹᱱᱩᱜᱼᱟ᱾ ᱡᱮᱦᱮᱛᱩ ᱛᱨᱤᱵᱷᱩᱡᱽ ᱵᱷᱤᱛᱤᱨ ᱫᱚ ᱪᱮᱫ ᱠᱟᱱᱟ? ᱥᱤᱠᱠᱷᱤᱛᱚ᱾ ᱛᱟᱦᱞᱮ ᱥᱤᱠᱠᱷᱤᱛᱚ ᱱᱚᱭ, ᱚᱱᱟ ᱜᱮ ᱞᱟᱹᱭ ᱫᱟᱭ ᱡᱮ ᱫᱷᱚᱱᱤ ᱪᱟᱹᱥᱤ ᱠᱤᱱᱛᱩ ᱥᱤᱠᱠᱷᱤᱛᱚ ᱱᱚᱭ᱾ ᱛᱟᱦᱞᱮ ᱚᱠᱚᱭᱴᱟᱜ ᱠᱟᱱᱟᱭ? ᱛᱟᱦᱞᱮ L᱾ ᱮᱢᱚᱱ ᱮ ᱯᱟᱲᱟᱜ ᱢᱟᱭ, ᱫᱷᱚᱱᱤ ᱦᱚᱸᱭ ᱯᱟᱲᱟᱜ ᱢᱟ ᱟᱨ ᱪᱟᱹᱥᱤ ᱦᱚᱸᱭ ᱯᱟᱲᱟᱜ ᱢᱟ, ᱠᱤᱱᱛᱩ ᱥᱤᱠᱠᱷᱤᱛᱚ ᱫᱚ ᱵᱟᱝ᱾ ᱵᱩᱡᱷᱟᱹᱣ ᱫᱟᱲᱮᱭᱟᱫᱟ ᱯᱮ? ᱱᱮᱠᱥᱴ ᱧᱮᱞ ᱞᱮᱠᱷᱟᱱ ᱟᱥᱟ ᱠᱚᱨᱮ ᱯᱮ ᱵᱩᱡᱽ ᱫᱟᱲᱮᱭᱟᱜᱼᱟ᱾ ᱱᱮᱠᱥᱴ᱾ ᱱᱚᱣᱟ ᱨᱮᱵᱚᱱ ᱧᱮᱞᱟ, ᱥᱟᱨᱠᱮᱞ ᱨᱮ ᱪᱮᱫ ᱮ ᱩᱫᱩᱜ ᱟᱠᱟᱫ ᱠᱚᱣᱟᱭ? ᱥᱟᱨᱠᱮᱞ ᱨᱮ ᱢᱚᱦᱤᱞᱟ, ᱥᱟᱨᱠᱮᱞ ᱨᱮ ᱢᱚᱦᱤᱞᱟ, 20, 18, 14 ᱟᱨ 10᱾ ᱛᱤᱱᱟᱹᱜ ᱮᱱᱟ? ᱢᱚᱦᱤᱞᱟ ᱱᱩᱠᱩ ᱦᱮᱱᱟᱜ ᱠᱚᱣᱟ, ᱦᱮᱸ᱾ ᱟᱨ ᱟᱭᱚᱛᱚ ᱠᱷᱮᱛᱨᱚ ᱨᱮ ᱪᱤᱞᱤ ᱩᱫᱩᱜ ᱟᱠᱟᱫ ᱠᱚᱣᱟᱭ? ᱥᱤᱠᱠᱷᱚᱠ᱾ ᱟᱭᱚᱛᱚ ᱠᱷᱮᱛᱨᱚ ᱨᱮ ᱪᱤᱞᱤ ᱩᱫᱩᱜ ᱟᱠᱟᱫ ᱠᱚᱣᱟᱭ? ᱥᱤᱠᱠᱷᱚᱠ᱾ ᱛᱟᱦᱞᱮ 16, 10, 14 ᱟᱨ 12, 12 ᱡᱚᱱ᱾ ᱟᱨ ᱡᱚᱱᱛᱨᱚ ᱥᱤᱞᱯᱚ ᱨᱮ ᱛᱤᱱᱟᱹᱜ ᱦᱚᱲ ᱦᱮᱱᱟᱜ ᱠᱚᱣᱟ? ᱡᱚᱱᱛᱨᱚ ᱥᱤᱞᱯᱚ ᱡᱟᱦᱟᱸ ᱵᱚᱨᱜᱚ ᱠᱷᱮᱛᱨᱚ ᱨᱮ, ᱵᱚᱨᱜᱚ ᱠᱷᱮᱛᱨᱚ ᱨᱮ ᱦᱮᱱᱟᱜ ᱟᱠᱟᱫ ᱠᱚᱣᱟ 18, 14, 12 ᱟᱨ 15᱾ ᱛᱟᱦᱞᱮ ᱠᱚᱥᱪᱮᱱ ᱨᱮ ᱞᱟᱹᱭ ᱫᱟᱭ, কতগুলো মহিলা যন্ত্রশিল্পী কিন্তু ᱥᱤᱠᱠᱷᱚᱠ ᱱᱚᱱ᱾ ᱛᱟᱦᱞᱮ ᱢᱚᱦᱤᱞᱟ ᱠᱟᱱᱟ ᱠᱚ᱾ ᱪᱤᱞᱤ ᱠᱟᱱᱟ ᱠᱚ? ᱛᱤᱱᱟᱹᱜ ᱜᱟᱱ ᱢᱮᱱᱫᱚ ᱢᱚᱦᱤᱞᱟ ᱦᱮᱱᱟᱜ ᱠᱚᱣᱟ ᱡᱟᱦᱟᱸᱭ ᱫᱚ ᱡᱚᱱᱛᱨᱚ ᱥᱤᱞᱯᱤ, ᱡᱚᱱᱛᱨᱚ ᱥᱤᱞᱯᱤ ᱟᱨ ᱥᱤᱠᱠᱷᱚᱠ ᱫᱚ ᱵᱟᱝ ᱠᱟᱱᱟ ᱠᱚ, ᱥᱤᱠᱠᱷᱚᱠ ᱫᱚ ᱵᱟᱝ ᱠᱟᱱᱟ ᱠᱚ, ᱥᱤᱠᱠᱷᱚᱠ ᱫᱚ ᱵᱟᱝ ᱠᱟᱱᱟ ᱠᱚ, ᱠᱤᱱᱛᱩ ᱡᱚᱱᱛᱨᱚ ᱥᱤᱞᱯᱤ ᱫᱚ ᱠᱟᱱᱟ ᱠᱚ᱾ ᱛᱤᱱᱟᱹᱜ ᱜᱟᱱ ᱢᱚᱦᱤᱞᱟ ᱦᱮᱱᱟᱜ ᱠᱚᱣᱟ ᱚᱱᱠᱟ? ᱛᱟᱦᱞᱮ ᱟᱵᱚ ᱡᱩᱫᱤ ᱢᱚᱦᱤᱞᱟ, ᱛᱟᱦᱞᱮ ᱢᱚᱦᱤᱞᱟ ᱚᱠᱚᱭ ᱚᱠᱚᱭ ᱠᱟᱱᱟ ᱠᱚ? 20, 18, 14 ᱟᱨ 10᱾ ᱡᱚᱱᱛᱨᱚ ᱥᱤᱞᱯᱤ, ᱡᱚᱱᱛᱨᱚ ᱥᱤᱞᱯᱤ ᱚᱠᱚᱭ ᱠᱟᱱᱟ ᱠᱚ? 14, 18, 12 ᱟᱨ 15᱾ ᱠᱤᱱᱛᱩ ᱪᱮᱫ ᱞᱟᱹᱭ ᱠᱮᱫᱟᱭ? ᱥᱤᱠᱠᱷᱚᱠ ᱱᱚᱱ᱾ ᱛᱟᱦᱞᱮ ᱱᱩᱱᱠᱩ ᱧᱮᱞ ᱠᱚᱢ, ᱡᱚᱛᱚ ᱵᱷᱤᱛᱤᱨ ᱨᱮ ᱦᱮᱱᱟᱜ ᱟᱠᱟᱫ ᱠᱚᱣᱟ ᱚᱠᱚᱭ ᱚᱠᱚᱭ? 18 ᱟᱨ 14᱾ ᱮᱢᱚᱱ ᱦᱮᱱᱟᱜ ᱟᱠᱟᱫ ᱠᱤᱱᱟ, ᱤᱱᱠᱤᱱ ᱫᱚ ᱠᱤᱱᱛᱩ ᱡᱚᱛᱚ ᱨᱮᱜᱮ ᱦᱮᱱᱟᱜ ᱠᱤᱱᱟ᱾ ᱥᱟᱨᱠᱮᱞ ᱨᱮᱦᱚᱸ ᱦᱮᱱᱟᱜ ᱟᱠᱟᱫᱮᱭᱟ, ᱟᱨ ᱵᱚᱨᱜᱚ ᱠᱷᱮᱛᱨᱚ ᱨᱮ ᱦᱮᱱᱟᱜ ᱟᱠᱟᱫ ᱠᱤᱱᱟ, ᱟᱨ ᱟᱭᱚᱛᱚ ᱵᱟᱝ, 18 ᱫᱚ ᱵᱟᱹᱱᱩᱜ ᱟᱠᱟᱫᱮᱭᱟ᱾ ᱛᱟᱦᱞᱮ ᱩᱱᱤ ᱫᱚ 14 ᱫᱚ ᱮᱢᱚᱱ ᱦᱮᱱᱟᱜᱼᱟ, ᱡᱚᱛᱚ ᱥᱟᱞᱟᱜ ᱠᱤᱱᱛᱩ ᱠᱟᱱᱮᱠᱴ ᱦᱮᱱᱟᱜ ᱟᱠᱟᱫᱮᱭᱟ, ᱡᱚᱛᱚ ᱥᱟᱞᱟᱜ᱾ ᱢᱚᱦᱤᱞᱟ ᱥᱟᱞᱟᱜ ᱦᱚᱸ, ᱟᱨ ᱥᱤᱠᱠᱷᱚᱠ ᱥᱟᱞᱟᱜ ᱦᱚᱸ, ᱟᱨ ᱡᱚᱱᱛᱨᱚ ᱥᱤᱞᱯᱚ ᱥᱟᱞᱟᱜ ᱦᱚᱸ᱾ ᱠᱤᱱᱛᱩ ᱪᱮᱫ ᱞᱟᱹᱭ ᱠᱮᱫᱟᱭ? ᱢᱚᱦᱤᱞᱟ ᱡᱚᱱᱛᱨᱚ ᱥᱤᱞᱯᱤ ᱠᱤᱱᱛᱩ ᱥᱤᱠᱠᱷᱚᱠ ᱱᱚᱱ᱾ ᱢᱚᱦᱤᱞᱟ ᱦᱚᱸᱭ ᱦᱩᱭᱩᱜ, ᱢᱚᱦᱤᱞᱟ ᱠᱚ ᱦᱩᱭᱩᱜ ᱢᱟ ᱟᱨ ᱡᱚᱱᱛᱨᱚ ᱥᱤᱞᱯᱤ ᱠᱚ ᱦᱩᱭᱩᱜ ᱢᱟ, ᱠᱤᱱᱛᱩ ᱥᱤᱠᱠᱷᱚᱠ ᱫᱚ ᱟᱞᱚ ᱠᱚ ᱦᱩᱭᱩᱜ ᱢᱟ᱾ ᱛᱟᱦᱞᱮ ᱥᱤᱠᱠᱷᱚᱠ ᱨᱮ ᱱᱩᱠᱩ ᱚᱠᱚᱭ ᱠᱚᱠᱚ ᱵᱟᱫᱚᱜᱼᱟ? 16ᱭ ᱵᱟᱫᱚᱜᱼᱟ, 10ᱮ ᱵᱟᱫᱚᱜᱼᱟ, 14ᱭ ᱵᱟᱫᱚᱜᱼᱟ ᱟᱨ 12ᱭ ᱵᱟᱫᱚᱜᱼᱟ᱾ ᱛᱟᱦᱞᱮ ᱥᱟᱨᱮᱡ ᱛᱟᱦᱮᱱᱟ ᱠᱚ 20, 18 ᱟᱨ 15᱾ 20, 18 ᱟᱨ 15᱾ ᱛᱟᱦᱞᱮ ᱪᱮᱫ ᱮ ᱞᱟᱹᱭ ᱠᱮᱫᱟ? ᱱᱩᱠᱩ ᱨᱮᱵᱚᱱ ᱧᱮᱞ ᱠᱚ ᱞᱮᱠᱷᱟᱱ ᱢᱮᱱᱫᱟᱭ ᱢᱚᱦᱤᱞᱟ ᱦᱚᱛᱮ ᱦᱚᱵᱮ ᱟᱨ ᱡᱚᱱᱛᱨᱚ ᱥᱤᱞᱯᱤ ᱦᱚᱛᱮ ᱦᱚᱵᱮ᱾ ᱱᱩᱭ ᱫᱚ ᱢᱚᱦᱤᱞᱟ ᱠᱟᱱᱟᱭ, ᱠᱤᱱᱛᱩ ᱡᱚᱱᱛᱨᱚ ᱥᱤᱞᱯᱤ ᱵᱷᱤᱛᱤᱨ ᱨᱮᱫᱚ ᱵᱟᱹᱱᱩᱜ ᱮᱭᱟ, ᱢᱟᱱᱮ ᱵᱚᱨᱜᱚ ᱠᱷᱮᱛᱨᱚ ᱵᱷᱤᱛᱤᱨ ᱨᱮᱫᱚ ᱵᱟᱹᱱᱩᱜ ᱮᱭᱟ᱾ ᱟᱨ ᱱᱩᱭ ᱫᱚ ᱡᱚᱱᱛᱨᱚ ᱥᱤᱞᱯᱤ ᱠᱟᱱᱟᱭ 15, ᱠᱤᱱᱛᱩ ᱢᱚᱦᱤᱞᱟ ᱨᱮᱫᱚ ᱵᱟᱹᱱᱩᱜ ᱮᱭᱟ, ᱢᱚᱦᱤᱞᱟ ᱫᱚ ᱵᱟᱝ ᱠᱟᱱᱟᱭ᱾ ᱛᱟᱦᱞᱮ ᱚᱱᱟ ᱠᱷᱟᱹᱛᱤᱨ ᱛᱮ ᱟᱨ ᱢᱤᱫᱴᱤᱡ ᱦᱮᱱᱟᱭᱟ ᱡᱟᱦᱟᱸᱭ 18, ᱩᱱᱤ ᱫᱚ ᱧᱮᱞ ᱢᱮ ᱥᱟᱨᱠᱮᱞ ᱵᱷᱤᱛᱤᱨ ᱨᱮᱦᱚᱸ ᱦᱮᱱᱟᱭᱟ ᱟᱨ ᱡᱚᱱᱛᱨᱚ ᱥᱤᱞᱯᱤ ᱢᱟᱱᱮ ᱢᱚᱦᱤᱞᱟ ᱨᱮᱦᱚᱸ ᱦᱮᱱᱟᱭᱟ ᱟᱨ ᱡᱚᱱᱛᱨᱚ ᱥᱤᱞᱯᱚ ᱨᱮᱦᱚᱸ ᱦᱮᱱᱟᱭᱟ᱾ ᱛᱟᱦᱞᱮ ᱮᱱᱥᱟᱨ ᱫᱚ ᱚᱠᱟᱴᱟᱜ ᱦᱩᱭᱩᱜᱼᱟ? 18 ᱦᱩᱭᱩᱜᱼᱟ᱾ ᱪᱮᱫ ᱞᱟᱹᱭ ᱠᱮᱫᱟᱭ? ᱠᱚᱛᱚᱜᱩᱞᱟ ᱢᱚᱦᱤᱞᱟ ᱡᱚᱱᱛᱨᱚ ᱥᱤᱞᱯᱤ ᱠᱤᱱᱛᱩ ᱥᱤᱠᱠᱷᱚᱠ ᱱᱚᱱ, ᱢᱟᱱᱮ ᱡᱚᱱᱛᱨᱚ ᱥᱤᱞᱯᱤ ᱠᱚ ᱦᱩᱭᱩᱜ ᱢᱟ ᱩᱱᱠᱩ ᱢᱚᱦᱤᱞᱟ, ᱠᱤᱱᱛᱩ ᱥᱤᱠᱠᱷᱚᱠ ᱵᱷᱤᱛᱤᱨ ᱨᱮᱫᱚ ᱟᱞᱚ ᱠᱚ ᱯᱟᱲᱟᱜ ᱢᱟ᱾ ᱥᱤᱠᱠᱷᱚᱠ ᱫᱚ ᱪᱮᱫ ᱛᱮ ᱩᱫᱩᱜ ᱠᱟᱫᱟᱭ? ᱚᱱᱟ ᱫᱚ ᱟᱭᱚᱛᱚᱠᱷᱮᱛᱨᱚ ᱛᱮ᱾ ᱵᱩᱡᱷᱟᱹᱣ ᱱᱟ? ᱦᱮᱸ ᱜᱚᱝᱠᱮ, ᱵᱩᱡᱽ ᱠᱟᱱᱟ᱾ ᱴᱷᱤᱠ ᱜᱮᱭᱟ, ᱛᱟᱦᱞᱮ ᱚᱱᱟ ᱨᱮᱱᱟᱜ ᱮᱱᱥᱟᱨ ᱫᱚ B᱾ ᱱᱮᱠᱥᱴ ᱵᱚᱱ ᱧᱮᱞᱟ ᱪᱮᱫ ᱞᱮᱠᱟ ᱠᱩᱥᱪᱮᱱ ᱠᱚᱠᱚ ᱮᱢᱟ ᱛᱟᱦᱮᱱᱟ᱾ CHSL ᱨᱮ ᱡᱟᱦᱟᱸ ᱠᱚ ᱮᱢ ᱠᱟᱫᱟ 2018 ᱨᱮ, কোন বর্ণগুলির সেট জিমন্যাস্টদের নির্দেশ করে জিমন্যাস্টদের নির্দেশ করে, যারা উভয়েই ক্রীড়াবিদ এবং কবি। ᱪᱮᱫ ᱞᱟᱹᱭ ᱠᱮᱫᱟᱭ? কোন বর্ণগুলি, ᱚᱠᱟ ᱚᱠᱟ ᱵᱚᱨᱱᱚ ᱡᱤᱢᱱᱟᱥᱴ ᱮ ᱱᱤᱨᱫᱮᱥ ᱠᱚᱣᱟᱭ, ᱠᱤᱱᱛᱩ ᱩᱵᱷᱚᱭᱮᱭ ᱠᱨᱤᱲᱟᱵᱤᱫ ᱮᱵᱚᱝ ᱠᱚᱵᱤ, ᱵᱟᱱᱟᱨ ᱜᱮ ᱠᱤᱱᱛᱩ ᱠᱨᱤᱲᱟᱵᱤᱫ ᱟᱨ ᱠᱚᱵᱤ ᱦᱩᱭᱩᱜ ᱫᱚᱨᱠᱟᱨ᱾ ᱛᱟᱦᱞᱮ ᱱᱚᱰᱮ ᱪᱮᱫ ᱢᱮᱱᱟᱜᱼᱟ? ᱱᱚᱣᱟᱴᱟᱜ ᱪᱮᱫ ᱩᱫᱩᱜ ᱠᱟᱫᱟᱭ? ᱟᱭᱚᱛᱚᱠᱷᱮᱛᱨᱚ᱾ ᱱᱚᱣᱟᱭ ᱩᱫᱩᱜ ᱠᱟᱫᱟ ᱰᱟᱠᱛᱟᱨ, ᱰᱟᱠᱛᱟᱨᱮ ᱩᱫᱩᱜ ᱠᱟᱫᱟᱭ᱾ ᱛᱟᱦᱞᱮ ᱟᱵᱚ ᱰᱟᱠᱛᱟᱨ ᱥᱟᱞᱟᱜ ᱫᱚ ᱠᱳᱱᱳ ᱥᱚᱢᱯᱚᱨᱠᱚ ᱜᱮ ᱵᱟᱹᱱᱩᱜᱼᱟ, ᱡᱮᱦᱮᱛᱩ ᱪᱮᱫ ᱞᱟᱹᱭ ᱠᱮᱫᱟᱭ? ᱡᱤᱢᱱᱟᱥᱴ দের নির্দেশ করে, যারা উভয়েই ক্রীড়াবিদ এবং কবি। ᱛᱟᱦᱞᱮ ᱟᱵᱚ ᱵᱚᱱ ᱧᱮᱞ ᱠᱚᱣᱟ, ᱚᱠᱚᱭ ᱠᱚᱵᱚᱱ ᱧᱮᱞ ᱠᱚᱣᱟ? ᱡᱤᱢᱱᱟᱥᱴ, ᱠᱚᱵᱤ ᱟᱨ ᱠᱨᱤᱲᱟᱵᱤᱫ᱾ ᱛᱟᱦᱞᱮ ᱩᱵᱷᱚᱭ ᱱᱤᱨᱫᱮᱥ ᱠᱚᱨᱮ, ᱛᱟᱦᱞᱮ ᱠᱨᱤᱲᱟᱵᱤᱫ ᱵᱷᱤᱛᱤᱨ ᱵᱚᱱ ᱧᱮᱞ ᱠᱚᱣᱟ I, C, G ᱟᱨ H ᱠᱨᱤᱲᱟᱵᱤᱫ ᱵᱷᱤᱛᱤᱨ ᱨᱮ ᱦᱮᱱᱟᱜ ᱠᱚᱣᱟ᱾ ᱟᱨ ᱩᱱᱠᱩ ᱫᱚ ᱠᱨᱤᱲᱟᱵᱤᱫ ᱠᱟᱱᱟ ᱠᱚ᱾ ᱟᱨ ᱠᱚᱵᱤ ᱚᱠᱚᱭ ᱠᱚ ᱠᱟᱱᱟ ᱠᱚ? ᱡᱮᱦᱮᱛᱩ ᱠᱚᱵᱤ ᱨᱮᱱᱟᱜ ᱠᱟᱛᱷᱟᱭ ᱞᱟᱹᱭ ᱠᱮᱫᱟ, ᱠᱚᱵᱤ ᱠᱟᱱᱟ ᱠᱚ E, F, G, H ᱟᱨ D᱾ ᱱᱩᱠᱩ ᱫᱚ ᱪᱤᱞᱤ ᱠᱟᱱᱟ ᱠᱚ? ᱠᱚᱵᱤ ᱦᱚᱸ ᱠᱟᱱᱟ ᱠᱚ᱾ ᱟᱨ ᱡᱤᱢᱱᱟᱥᱴ, ᱡᱤᱢᱱᱟᱥᱴ ᱨᱮ ᱚᱠᱚᱭ ᱠᱚ ᱦᱮᱱᱟᱜ ᱟᱠᱟᱫ ᱠᱚᱣᱟ? ᱱᱚᱣᱟᱴᱟᱜ ᱠᱟᱱᱟ, ᱱᱚᱣᱟᱴᱟᱜ ᱟᱭᱚᱛᱚᱠᱷᱮᱛᱨᱚ, B, I, J, F R G᱾ ᱪᱮᱫ ᱞᱟᱹᱭ ᱠᱮᱫᱟᱭ? ᱡᱤᱢᱱᱟᱥᱴ, ᱡᱤᱢᱱᱟᱥᱴদের নির্দেশ করে। ᱛᱟᱦᱞᱮ ᱡᱤᱢᱱᱟᱥᱴ ᱵᱚᱱ ᱧᱮᱞ ᱠᱚᱣᱟ ᱯᱨᱚᱛᱷᱚᱢ ᱨᱮ B, I, J, F, H᱾ ᱱᱩᱠᱩ ᱡᱤᱢᱱᱟᱥᱴ ᱮ ᱱᱤᱨᱫᱮᱥᱮᱫ ᱠᱚᱣᱟᱭ᱾ যারা, যারা ᱪᱮᱫ ᱞᱟᱹᱭ ᱠᱮᱫᱟᱭ? উভয়েই, উভয়েই ক্রীড়াবিদ এবং কবি। ᱛᱟᱦᱞᱮ ᱩᱵᱷᱚᱭᱮᱭ, ᱩᱵᱷᱚᱭᱮᱭ ᱢᱟᱱᱮ ᱡᱟᱦᱟᱸᱭ ᱫᱚ ᱪᱤᱞᱤ ᱠᱟᱱᱟ ᱠᱚ? ᱩᱱᱠᱩ ᱡᱤᱢᱱᱟᱥᱴ ᱡᱟᱦᱟᱸᱭ ᱫᱚ ᱠᱨᱤᱲᱟᱵᱤᱫ ᱦᱚᱸ ᱠᱟᱱᱟ ᱠᱚ ᱟᱨ ᱠᱚᱵᱤ ᱦᱚᱸ ᱠᱟᱱᱟ ᱠᱚ᱾ ᱛᱟᱦᱞᱮ ᱡᱩᱫᱤ ᱱᱚᱰᱮᱢ ᱧᱮᱞᱮᱭᱟ, ᱡᱤᱢᱱᱟᱥᱴ ᱠᱟᱱᱟᱭ I, I ᱫᱚ ᱠᱤᱱᱛᱩ ᱚᱠᱚᱭ ᱨᱮ ᱦᱮᱱᱟᱭᱟ? ᱠᱨᱤᱲᱟᱵᱤᱫ ᱨᱮ ᱦᱮᱱᱟᱭᱟ, ᱛᱟᱭ ᱛᱚ? ᱠᱨᱤᱲᱟᱵᱤᱫ ᱨᱮ ᱦᱮᱱᱟᱭᱟ᱾ ᱟᱨ ᱪᱮᱫ ᱞᱟᱹᱭ ᱠᱮᱫᱟᱭ? উভয়েই ক্রীড়াবিদ এবং কবি, ᱠᱤᱱᱛᱩ I ᱫᱚ ᱠᱚᱵᱤ ᱨᱮᱫᱚ ᱵᱟᱹᱱᱩᱜ ᱮᱭᱟ, ᱛᱟᱦᱞᱮ ᱱᱩᱭ ᱫᱚ ᱜᱮᱫ ᱱᱟᱭ᱾ ᱛᱟᱨᱯᱚᱨᱮ ᱪᱮᱫ ᱞᱟᱹᱭ ᱠᱮᱫᱟᱭ? ᱡᱤᱢᱱᱟᱥᱴ ᱨᱮ ᱚᱠᱚᱭ ᱦᱮᱱᱟᱭᱟ? J᱾ J ᱛᱚ ᱠᱨᱤᱲᱟᱵᱤᱫ ᱨᱮᱦᱚᱸ ᱵᱟᱹᱱᱩᱜ ᱮᱭᱟ ᱟᱨ ᱠᱚᱵᱤ ᱨᱮᱦᱚᱸ ᱵᱟᱹᱱᱩᱜ ᱮᱭᱟ, ᱛᱟᱦᱞᱮ ᱱᱩᱭ ᱦᱚᱸᱭ ᱜᱮᱫ ᱱᱟ᱾ ᱛᱟᱨᱯᱚᱨᱮ ᱵᱚᱱ ᱧᱮᱞᱮᱭᱟ, ᱛᱟᱨᱯᱚᱨᱮ ᱦᱮᱱᱟᱭᱟ F᱾ F gymnast ᱠᱟᱱᱟᱭ, ᱠᱤᱱᱛᱩ ᱱᱩᱭ ᱠᱨᱤᱲᱟᱵᱤᱫ ᱵᱟᱝ ᱠᱟᱱᱟᱭ᱾ ᱪᱮᱫ ᱮ ᱢᱮᱱᱫᱟ? উভয়েই ক্রীড়াবিদ এবং কবি হতে হবে, ᱛᱟᱦᱞᱮ ᱱᱩᱭ ᱦᱚᱸ ᱜᱮᱫ ᱱᱟᱭ᱾ ᱛᱟᱦᱞᱮ G ᱵᱚᱱ ᱧᱮᱞᱮᱭᱟ, ᱪᱤᱞᱤ ᱠᱟᱱᱟᱭ? ᱠᱨᱤᱲᱟᱵᱤᱫ ᱟᱨ ᱠᱨᱤᱲᱟᱵᱤᱫ ᱦᱚᱸ ᱠᱟᱱᱟᱭ ᱟᱨ ᱠᱚᱵᱤ ᱦᱚᱸ ᱠᱟᱱᱟᱭ, ᱦᱮᱱᱟᱭ ᱛᱚ G? ᱛᱟᱦᱞᱮ ᱚᱠᱟᱴᱟᱜ ᱮᱱᱥᱟᱨ ᱦᱩᱭᱩᱜᱼᱟ? ᱮᱱᱥᱟᱨ ᱮ᱾ ᱡᱮᱦᱮᱛᱩ ᱟᱨ ᱱᱩᱭ ᱜᱮ ᱠᱤᱱᱛᱩ ᱡᱤᱢᱱᱟᱥᱴ, ᱠᱨᱤᱲᱟᱵᱤᱫ ᱮᱵᱚᱝ ᱠᱚᱵᱤ ᱡᱚᱛᱚ ᱥᱟᱞᱟᱜ ᱥᱚᱢᱯᱚᱨᱠᱚᱭ ᱫᱚᱦᱚ ᱟᱠᱟᱫᱟ᱾ ᱛᱟᱦᱞᱮ ᱮᱱᱥᱟᱨ ᱮ᱾ ᱱᱮᱠᱥᱴ ᱵᱚᱱ ᱧᱮᱞᱟ᱾ ᱡᱮᱢᱚᱱ ᱱᱚᱣᱟ ᱦᱚᱸ CHSL 2018 ᱨᱮᱠᱚ ᱮᱢᱟᱫ ᱛᱟᱦᱮᱸᱱ᱾ কোন বর্ণগুলির সেট সিনেমা পরিচালককে নির্দেশ করে যারা একধারে চালক? ᱛᱟᱦᱞᱮ ᱪᱤᱞᱤ ᱞᱟᱹᱭ ᱮᱫᱟ? ᱪᱟᱞᱚᱠ᱾ ᱚᱠᱚᱭ ᱠᱚ ᱦᱮᱱᱟᱜ ᱠᱚᱣᱟ? ᱥᱤᱱᱮᱢᱟ ᱯᱚᱨᱤᱪᱟᱞᱚᱠ ᱦᱮᱱᱟᱜ ᱠᱚᱣᱟ, ᱥᱤᱱᱮᱢᱟ ᱯᱚᱨᱤᱪᱟᱞᱚᱠ, ᱵᱟᱭᱤᱠ ᱪᱟᱞᱚᱠ, ᱮᱥᱤᱭᱟᱵᱟᱥᱤ ᱟᱨ ᱪᱟᱞᱚᱠ᱾ ᱛᱟᱦᱞᱮ ᱱᱚᱰᱮ ᱮᱥᱤᱭᱟᱵᱟᱥᱤ ᱨᱮᱱᱟᱜ ᱠᱟᱛᱷᱟ ᱫᱚ ᱵᱟᱝ ᱨᱟᱠᱟᱵ ᱠᱟᱱᱟ, ᱡᱮᱦᱮᱛᱩ ᱩᱱᱠᱩ ᱫᱚ ᱵᱟᱵᱚᱱ ᱧᱮᱞ ᱠᱚᱣᱟ᱾ ᱛᱟᱦᱞᱮ ᱪᱮᱫ ᱮ ᱢᱮᱱᱫᱟᱭ? ᱥᱤᱱᱮᱢᱟ ᱯᱚᱨᱤᱪᱟᱞᱚᱠ, ᱥᱤᱱᱮᱢᱟ ᱯᱚᱨᱤᱪᱟᱞᱚᱠ ᱱᱤᱨᱫᱮᱥ ᱠᱚᱨᱮ᱾ কোন সেট সিনেমা পরিচালক নির্দেশ করে যারা একধারে চালক? ᱛᱟᱦᱞᱮ ᱮ, ᱵᱤ, ᱥᱤ ᱟᱨ ᱰᱤ, ᱱᱩᱠᱩ ᱫᱚ ᱪᱤᱞᱤ? ᱥᱤᱱᱮᱢᱟ ᱯᱚᱨᱤᱪᱟᱞᱚᱠ ᱮ ᱱᱤᱨᱫᱮᱥᱮᱫ ᱠᱚᱣᱟᱭ, ᱩᱱᱠᱩᱭ ᱩᱫᱩᱜᱮᱫ ᱠᱚᱣᱟ᱾ ᱡᱟᱨᱟ ᱮᱠ ᱫᱷᱟᱨᱮ ᱪᱟᱞᱚᱠ᱾ ᱛᱟᱦᱞᱮ ᱪᱟᱞᱚᱠ ᱨᱮ ᱚᱠᱚᱭ ᱦᱮᱱᱟᱜ ᱠᱚᱣᱟ? ᱟᱭ ᱦᱮᱱᱟᱭᱟ, ᱵᱤ ᱦᱮᱱᱟᱭᱟ, ᱥᱤ ᱦᱮᱱᱟᱭᱟ ᱟᱨ ᱤ ᱦᱮᱱᱟᱭᱟ, ᱛᱟᱭ ᱛᱚ? ᱛᱟᱦᱞᱮ ᱟᱨ ᱪᱮᱫ ᱮ ᱞᱟᱹᱭ ᱠᱮᱫᱟᱭ? ᱮᱠ ᱫᱷᱟᱨᱮ ᱪᱟᱞᱚᱠ᱾ ᱛᱟᱦᱞᱮ ᱟᱭ ᱡᱩᱫᱤ ᱵᱚᱱ ᱧᱮᱞᱟ, ᱩᱱᱤ ᱫᱚ ᱥᱩᱫᱷᱩ ᱪᱟᱞᱚᱠ ᱠᱟᱱᱟᱭ, ᱛᱟᱦᱞᱮ ᱱᱩᱭ ᱫᱚᱭ ᱜᱮᱫᱚᱜ ᱠᱟᱱᱟ᱾ ᱡᱮᱦᱮᱛᱩ ᱱᱤᱨᱫᱮᱥ ᱚᱠᱚᱭ ᱱᱤᱨᱫᱮᱥᱮ ᱠᱟᱱᱟᱭ? ᱥᱤᱱᱮᱢᱟ ᱯᱚᱨᱤᱪᱟᱞᱚᱠ, ᱛᱟᱦᱞᱮ ᱥᱤᱱᱮᱢᱟ ᱯᱚᱨᱤᱪᱟᱞᱚᱠ ᱨᱮ ᱵᱟᱹᱱᱩᱜ ᱠᱟᱫᱮᱭᱟ ᱟᱭ, ᱚᱱᱟᱛᱮ ᱱᱩᱭ ᱦᱚᱸᱭ ᱜᱮᱫᱚᱜ ᱠᱟᱱᱟ᱾ ᱤ ᱦᱚᱸ ᱵᱟᱹᱱᱩᱜ ᱮᱭᱟ ᱥᱤᱱᱮᱢᱟ ᱯᱚᱨᱤᱪᱟᱞᱚᱠ ᱨᱮ, ᱛᱟᱦᱞᱮ ᱱᱩᱭ ᱦᱚᱸᱭ ᱜᱮᱫᱚᱜ ᱠᱟᱱᱟ᱾ ᱛᱟᱦᱞᱮ ᱥᱟᱨᱮᱡ ᱱᱟᱠᱚ ᱚᱠᱚᱭ? ᱥᱤᱱᱮᱢᱟ ᱯᱚᱨᱤᱪᱟᱞᱚᱠ ᱢᱚᱫᱽᱫᱷᱮ ᱨᱮ A B C D, ᱛᱟᱨ ᱢᱚᱫᱽᱫᱷᱮ ᱚᱠᱚᱭ ᱠᱟᱱᱟᱭ? ᱮᱠᱫᱷᱟᱨᱤ ᱪᱟᱞᱚᱠ, ᱮᱠᱫᱷᱟᱨᱤ ᱪᱟᱞᱚᱠ ᱦᱮᱱᱟᱜ ᱟᱠᱟᱫᱮᱭᱟ, B ᱦᱮᱱᱟᱭᱟ ᱪᱟᱞᱚᱠ ᱨᱮᱦᱚᱸ, ᱡᱟᱦᱟᱸ ᱫᱚ ᱛᱨᱤᱵᱷᱩᱡᱽ ᱵᱷᱤᱛᱤᱨ ᱨᱮ, ᱟᱨ ᱚᱠᱚᱭ ᱦᱮᱱᱟᱭᱟ? C ᱦᱮᱱᱟᱭᱟ, C ᱟᱨ B᱾ ᱛᱟᱦᱞᱮ B ᱟᱨ C ᱡᱟᱦᱟᱸᱭ ᱠᱤ ᱥᱤᱱᱮᱢᱟ ᱯᱚᱨᱤᱪᱟᱞᱚᱠ, ᱡᱟᱦᱟᱸᱭ ᱫᱚ ᱢᱤᱫ ᱢᱟᱱᱮ ᱪᱟᱞᱚᱠ ᱦᱚᱸ ᱠᱟᱱᱟ ᱠᱤᱱ ᱟᱨᱠᱤ, B ᱟᱨ C᱾ ᱛᱟᱦᱞᱮ ᱱᱚᱣᱟ ᱨᱮᱱᱟᱜ ᱮᱱᱥᱟᱨ ᱫᱚ ᱚᱠᱟᱴᱟᱜ ᱦᱩᱭᱩᱜ ᱠᱟᱱᱟ? B᱾ ᱞᱟᱹᱭ ᱠᱮᱫᱟᱭ, ᱪᱮᱫ ᱞᱟᱹᱭ ᱠᱮᱫᱟᱭ? ᱥᱤᱱᱮᱢᱟ ᱯᱚᱨᱤᱪᱟᱞᱚᱠ ᱠᱮ ᱱᱤᱨᱫᱮᱥ ᱠᱚᱨᱮ, ᱥᱤᱱᱮᱢᱟ ᱯᱚᱨᱤᱪᱟᱞᱚᱠ A B C D ᱩᱱᱠᱩ ᱜᱮ ᱱᱤᱨᱫᱮᱥ ᱠᱚᱣᱟᱭ᱾ ᱟᱫᱚ ᱪᱮᱫ ᱮ ᱢᱮᱱᱫᱟᱭ? ᱩᱱᱠᱩ ᱠᱤᱱᱛᱩ ᱪᱟᱞᱚᱠ ᱠᱟᱱᱟ ᱠᱚ, ᱥᱩᱫᱷᱩ ᱪᱟᱞᱚᱠ᱾ ᱛᱟᱦᱞᱮ ᱥᱩᱫᱷᱩ ᱪᱟᱞᱚᱠ, ᱛᱟᱦᱞᱮ ᱥᱤᱱᱮᱢᱟ ᱯᱚᱨᱤᱪᱟᱞᱚᱠ ᱟᱨ ᱪᱟᱞᱚᱠ, ᱛᱟᱦᱞᱮ B ᱟᱨ C ᱠᱤᱱ ᱯᱟᱲᱟᱜ ᱠᱟᱱᱟ᱾ ᱵᱩᱡᱷᱟᱹᱣ ᱠᱮᱫᱟ ᱵᱚᱱ? ᱛᱟᱦᱞᱮ ᱮᱱᱥᱟᱨ B᱾ Next ᱵᱚᱱ ᱧᱮᱞᱟ᱾ ᱱᱚᱰᱮ ᱫᱚ ᱢᱤᱫ ᱫᱷᱟᱣ ᱛᱮ ᱯᱩᱱᱭᱟ ᱦᱮᱱᱟᱜᱼᱟ ᱠᱚᱥᱪᱮᱱ᱾ ᱱᱚᱣᱟ ᱫᱚ ᱦᱮᱡ ᱞᱮᱱᱟ RPF ᱨᱮ ᱟᱨ RPSF ᱨᱮ᱾ তাহলে টেনিস, ব্যাডমিন্টন ও কাবাডি কতজন খেলে তা নিচের চিত্রের মাধ্যমে প্রকাশ করা হয়েছে। চিত্র দেখে নিচের প্রশ্নগুলি উত্তর দাও। ᱛᱟᱦᱞᱮ ᱴᱮᱱᱤᱥ ᱠᱚ ᱠᱷᱮᱞᱳᱜᱼᱟ 20 ᱡᱚᱱ, 12 ᱡᱚᱱ, 20, 12, 5 ᱟᱨ 10᱾ ᱵᱮᱰᱢᱤᱱᱴᱚᱱ ᱠᱚ ᱠᱷᱮᱞᱳᱜᱼᱟ 26, 12, 5 ᱟᱨ 15᱾ ᱟᱨ ᱠᱟᱵᱟᱰᱤ ᱠᱚ ᱠᱷᱮᱞᱳᱜᱼᱟ 10, 5, 15 ᱟᱨ 18᱾ ᱛᱟᱦᱞᱮ ᱯᱨᱚᱛᱷᱚᱢ ᱨᱮᱱᱟᱜ ᱠᱚᱥᱪᱮᱱ ᱡᱟᱦᱟᱸᱭ ᱞᱟᱹᱭᱫᱟ, ᱢᱮᱱᱫᱟ ᱠᱚᱛᱚ ᱡᱚᱱ ᱠᱷᱮᱞᱳᱣᱟᱲ ᱠᱟᱵᱟᱰᱤ ᱠᱷᱮᱞᱮ? ᱛᱟᱦᱞᱮ ᱠᱟᱵᱟᱰᱤ ᱛᱤᱱᱟᱹᱜ ᱦᱚᱲ ᱠᱚ ᱠᱷᱮᱞᱳᱜᱼᱟ? ᱛᱟᱦᱞᱮ ᱠᱟᱵᱟᱰᱤ ᱡᱩᱫᱤ ᱛᱤᱱᱟᱹᱜ ᱦᱚᱲ ᱠᱚ ᱠᱷᱮᱞᱳᱜᱼᱟ, ᱡᱩᱫᱤ ᱵᱚᱱ ᱧᱮᱞ ᱠᱚᱣᱟ, ᱱᱚᱣᱟ ᱵᱷᱤᱛᱤᱨ ᱨᱮᱵᱚᱱ ᱧᱮᱞ ᱠᱚᱣᱟ, ᱠᱟᱵᱟᱰᱤ ᱡᱟᱦᱟᱸᱭ ᱱᱤᱨᱫᱮᱥ ᱠᱟᱫᱟᱭ, ᱛᱟᱦᱞᱮ 10, 5 ᱟᱨ 15 ᱛᱤᱱᱟᱹᱜ? 30 ᱟᱨ 18 ᱛᱤᱱᱟᱹᱜ ᱦᱩᱭᱩᱜ ᱠᱟᱱᱟ? 48᱾ 48᱾ ᱛᱟᱦᱞᱮ ᱮᱱᱥᱟᱨ A᱾ ᱫᱚᱥᱟᱨ ᱨᱮᱱᱟᱜ ᱢᱮᱱ ᱠᱟᱫᱟ, ᱠᱚᱛᱚ ᱡᱚᱱ ᱠᱷᱮᱞᱳᱣᱟᱲ ᱥᱩᱫᱷᱩ ᱴᱮᱱᱤᱥ ᱠᱷᱮᱞᱮ? ᱥᱩᱫᱷᱩ ᱴᱮᱱᱤᱥ ᱠᱚ ᱠᱷᱮᱞᱳᱜᱼᱟ᱾ ᱛᱟᱦᱞᱮ ᱱᱚᱣᱟ ᱴᱮᱱᱤᱥ ᱵᱷᱤᱛᱤᱨ ᱨᱮᱵᱚᱱ ᱧᱮᱞ ᱠᱚᱣᱟ, ᱡᱩᱫᱤ 12, 5 ᱟᱨ 10, ᱱᱩᱠᱩ ᱫᱚ ᱠᱤᱱᱛᱩ ᱮᱴᱟᱜ ᱠᱤᱪᱷᱩ ᱦᱚᱸᱠᱚ ᱠᱷᱮᱞᱳᱜᱼᱟ, ᱡᱮᱢᱚᱱ ᱵᱮᱰᱢᱤᱱᱴᱚᱱ 12 ᱟᱨ 5 ᱠᱤᱱ ᱠᱷᱮᱞᱳᱜᱼᱟ, ᱡᱮᱢᱚᱱ 5 ᱠᱟᱵᱟᱰᱤ ᱦᱚᱸᱭ ᱠᱷᱮᱞᱳᱜᱼᱟ, ᱟᱨ 10 ᱠᱟᱵᱟᱰᱤ ᱠᱷᱮᱞᱳᱜᱼᱟᱭ, 10 ᱡᱚᱱ ᱠᱟᱵᱟᱰᱤ ᱠᱚ ᱠᱷᱮᱞᱳᱜᱼᱟ᱾ ᱛᱟᱦᱞᱮ ᱱᱚᱣᱟ ᱦᱚᱸ ᱠᱤᱱᱛᱩ ᱵᱟᱝ ᱦᱩᱭᱩᱜᱼᱟ, ᱡᱮᱦᱮᱛᱩ ᱪᱮᱫ ᱮ ᱞᱟᱹᱭ ᱠᱮᱫᱟ, ᱥᱩᱫᱷᱩ ᱴᱮᱱᱤᱥ ᱠᱷᱮᱞᱮ ᱠᱚᱛᱚ ᱡᱚᱱ ᱠᱷᱮᱞᱳᱣᱟᱲ, ᱛᱟᱦᱞᱮ 20 ᱦᱩᱭᱩᱜᱼᱟ, 20 ᱡᱚᱱ ᱥᱩᱫᱷᱩ ᱴᱮᱱᱤᱥ ᱠᱚ ᱠᱷᱮᱞᱳᱜᱼᱟ, ᱛᱟᱦᱞᱮ ᱮᱱᱥᱟᱨ A, ᱱᱚᱣᱟ ᱨᱮᱱᱟᱜ ᱦᱚᱸ ᱮᱱᱥᱟᱨ A᱾ ᱛᱟᱨᱯᱚᱨᱮ ᱞᱟᱹᱭ ᱠᱮᱫᱟᱭ, ᱪᱮᱫ ᱞᱟᱹᱭ ᱠᱮᱫᱟᱭ, ᱠᱚᱛᱚ ᱡᱚᱱ ᱴᱮᱱᱤᱥ, ᱵᱮᱰᱢᱤᱱᱴᱚᱱ ᱠᱷᱮᱞᱮ ᱠᱤᱱᱛᱩ ᱠᱟᱵᱟᱰᱤ ᱠᱷᱮᱞᱮ ᱱᱟ᱾ ᱴᱮᱱᱤᱥ ᱟᱨ ᱵᱮᱰᱢᱤᱱᱴᱚᱱ ᱠᱚ ᱠᱷᱮᱞᱳᱜᱼᱟ, ᱴᱮᱱᱤᱥ ᱟᱨ ᱵᱮᱰᱢᱤᱱᱴᱚᱱ ᱠᱚ ᱠᱷᱮᱞᱳᱜᱼᱟ, ᱠᱤᱱᱛᱩ ᱪᱮᱫ ᱵᱟᱝ ᱠᱚ ᱠᱷᱮᱞᱳᱜᱼᱟ? ᱠᱟᱵᱟᱰᱤ ᱵᱟᱝ ᱠᱚ ᱠᱷᱮᱞᱳᱜᱼᱟ᱾ ᱠᱚᱛᱚ ᱡᱚᱱ ᱴᱮᱱᱤᱥ ও ᱵᱮᱰᱢᱤᱱᱴᱚᱱ ᱠᱷᱮᱞᱮ ᱠᱤᱱᱛᱩ ᱠᱟᱵᱟᱰᱤ ᱠᱷᱮᱞᱮ ᱱᱟ᱾ ᱛᱟᱦᱞᱮ ᱠᱟᱵᱟᱰᱤ ᱨᱮᱱ ᱫᱚ ᱯᱩᱨᱟᱹᱯᱩᱨᱤ ᱱᱩᱠᱩ ᱫᱚᱠᱚ ᱵᱟᱫᱚᱜ ᱠᱟᱱᱟ᱾ ᱛᱟᱦᱞᱮ ᱱᱚᱰᱮ ᱴᱮᱱᱤᱥ ᱨᱮ 20 ᱟᱨ 12 ᱦᱮᱱᱟᱜ ᱟᱠᱟᱫ ᱠᱚᱣᱟ ᱟᱨ ᱵᱮᱰᱢᱤᱱᱴᱚᱱ ᱨᱮ 26 ᱟᱨ 12 ᱦᱮᱱᱟᱜ ᱟᱠᱟᱫ ᱠᱚᱣᱟ, ᱦᱮᱸ ᱥᱮ? ᱟᱫᱚ ᱪᱮᱫ ᱮ ᱞᱟᱹᱭ ᱠᱮᱫᱟ? ᱢᱮᱱᱫᱟ ᱴᱮᱱᱤᱥ ও ᱵᱮᱰᱢᱤᱱᱴᱚᱱ ᱠᱷᱮᱞᱮ ᱠᱤᱱᱛᱩ ᱠᱟᱵᱟᱰᱤ ᱠᱷᱮᱞᱮ ᱱᱟ᱾ ᱛᱟᱦᱞᱮ ᱮᱢᱚᱱ ᱦᱮᱱᱟᱜ ᱟᱠᱟᱫ ᱠᱚᱣᱟ, ᱥᱩᱫᱷᱩ ᱠᱤᱱᱛᱩ ᱱᱚᱰᱮ 12 ᱜᱮ, ᱠᱤᱱᱛᱩ 12 ᱡᱚᱱ ᱜᱮ ᱦᱮᱱᱟᱜ ᱟᱠᱟᱫ ᱠᱚᱣᱟ ᱡᱟᱦᱟᱸᱭ ᱫᱚ ᱴᱮᱱᱤᱥ ᱦᱚᱸᱠᱚ ᱠᱷᱮᱞᱳᱜᱼᱟ ᱟᱨ ᱵᱮᱰᱢᱤᱱᱴᱚᱱ ᱦᱚᱸᱠᱚ ᱠᱷᱮᱞᱳᱜᱼᱟ᱾ ᱵᱮᱰᱢᱤᱱᱴᱚᱱ ᱦᱚᱸᱠᱚ ᱠᱷᱮᱞᱳᱜ ᱠᱟᱱᱟ ᱟᱨ ᱴᱮᱱᱤᱥ ᱦᱚᱸᱠᱚ ᱠᱷᱮᱞᱳᱜ ᱠᱟᱱᱟ᱾ ᱛᱟᱦᱞᱮ ᱩᱱᱠᱩ ᱫᱚ ᱛᱤᱱᱟᱹᱜ? 12 ᱡᱚᱱ᱾ ᱛᱟᱦᱞᱮ 11 ᱨᱮᱱᱟᱜ ᱮᱱᱥᱟᱨ B᱾ ᱜᱚᱝᱠᱮ, ᱚᱱᱟ ᱫᱚ ᱵᱟᱹᱞᱤᱧ ᱵᱩᱡᱽ ᱫᱟᱲᱮᱭᱟᱜᱼᱟ᱾ ᱱᱚᱣᱟᱴᱟᱜ 11? 12 ᱱᱚᱰᱮ ᱟᱨ 5 ᱢᱮᱱᱟᱜ ᱞᱟᱛᱟᱨ ᱨᱮ᱾ ᱥᱮ ᱟᱫᱚ ᱪᱮᱫ ᱞᱟᱹᱭ ᱠᱮᱫᱟ? 5 ᱫᱚ ᱪᱮᱫ ᱞᱟᱹᱭ ᱠᱮᱫᱟ? 5 ᱫᱚ ᱠᱟᱵᱟᱰᱤ ᱠᱚ ᱠᱷᱮᱞᱳᱜᱼᱟ ᱛᱚ, ᱟᱨ ᱪᱮᱫ ᱞᱟᱹᱭ ᱠᱮᱫᱟ ᱱᱚᱰᱮ? ᱠᱤᱱᱛᱩ ᱠᱟᱵᱟᱰᱤ ᱠᱷᱮᱞᱮ ᱱᱟ᱾ 5 ᱛᱚ ᱠᱟᱵᱟᱰᱤ ᱜᱮ ᱠᱷᱮᱞᱳᱜᱼᱟ᱾ ᱯᱷᱮᱞᱚᱜᱼᱟᱭ ᱥᱮ? ᱦᱮᱸ᱾ ᱛᱟᱦᱞᱮ ᱱᱩᱭ 5 ᱛᱚ ᱠᱟᱵᱟᱰᱤ ᱯᱷᱮᱞᱚᱜᱼᱟ, ᱛᱟᱦᱞᱮ ᱚᱱᱟ ᱠᱷᱟᱹᱛᱤᱨ ᱱᱩᱭ ᱫᱚ ᱠᱤᱱᱛᱩ ᱵᱟᱫᱚᱜᱼᱟᱭ᱾ ᱛᱟᱦᱞᱮ ᱮᱱᱥᱟᱨ ᱫᱚ ᱚᱠᱟᱴᱟᱜ ᱦᱩᱭᱩᱜᱼᱟ? 12 ᱦᱩᱭᱩᱜᱼᱟ᱾ ᱛᱟᱨᱯᱚᱨᱮ ᱚᱸᱰᱮ ᱨᱟᱣᱩᱱᱰ ᱠᱚ ᱵᱟᱝ ᱵᱩᱡᱩᱜ ᱠᱟᱱ ᱛᱟᱦᱮᱱᱟ᱾ ᱟᱪᱪᱷᱟ, ᱟᱪᱪᱷᱟ, ᱟᱪᱪᱷᱟ᱾ কোন খেলা সব থেকে কম জন খেলে? ᱚᱠᱟᱴᱟᱜ ᱛᱟᱦᱞᱮ ᱥᱚᱵ ᱛᱷᱮᱠᱮ ᱠᱚᱢ ᱠᱚ ᱠᱷᱮᱞᱳᱜᱼᱟ? ᱡᱩᱫᱤ ᱠᱟᱵᱟᱰᱤ ᱵᱚᱱ ᱧᱮᱞ ᱠᱚᱣᱟ, ᱠᱟᱵᱟᱰᱤ ᱵᱚᱱ ᱞᱮᱠᱷᱟ ᱠᱮᱫ ᱠᱚᱣᱟ ᱛᱤᱱᱟᱹᱜ? 10, 5, 15, 30 ᱟᱨ 18, 48᱾ ᱛᱟᱦᱞᱮ 48 ᱡᱚᱱ ᱠᱚ ᱠᱷᱮᱞᱳᱜᱼᱟ᱾ ᱵᱮᱰᱢᱤᱱᱴᱚᱱ ᱛᱤᱱᱟᱹᱜ ᱦᱚᱲ ᱠᱚ ᱠᱷᱮᱞᱳᱜᱼᱟ? ᱵᱮᱰᱢᱤᱱᱴᱚᱱ ᱠᱚ ᱠᱷᱮᱞᱳᱜᱼᱟ 15 5 20 ᱟᱨ 26, 20 ᱟᱨ 26, 46 ᱟᱨ 12, ᱢᱟᱱᱮ 58 ᱡᱚᱱ᱾ ᱛᱟᱦᱞᱮ 58 ᱡᱚᱱ᱾ ᱵᱮᱰᱢᱤᱱᱴᱚᱱ ᱠᱚ ᱠᱷᱮᱞᱳᱜ ᱠᱟᱱᱟ 58 ᱡᱚᱱ, ᱟᱨ ᱴᱮᱱᱤᱥ ᱛᱤᱱᱟᱹᱜ ᱦᱚᱲ ᱠᱚ ᱠᱷᱮᱞᱳᱜ ᱠᱟᱱᱟ? 20, 10, 30, 42 ᱟᱨ 5 47᱾ ᱛᱟᱦᱞᱮ ᱥᱚᱵ ᱛᱷᱮᱠᱮ ᱱᱩᱠᱩ ᱫᱚ ᱛᱤᱱᱟᱹᱜ? 47, 47 ᱡᱚᱱ, 58 ᱡᱚᱱ ᱟᱨ 48 ᱡᱚᱱ᱾ ᱛᱟᱦᱞᱮ ᱥᱚᱵ ᱛᱷᱮᱠᱮ ᱠᱚᱢ ᱠᱚ ᱠᱷᱮᱞᱳᱜ ᱠᱟᱱᱟ ᱚᱠᱟᱴᱟᱜ? ᱴᱮᱱᱤᱥ᱾ ᱛᱟᱦᱞᱮ ᱮᱱᱥᱟᱨ ᱮ᱾ ᱱᱮᱠᱥᱴ ᱵᱚᱱ ᱧᱮᱞᱟ᱾ ᱱᱚᱣᱟ ᱦᱚᱸ CHSLA ᱨᱮ ᱧᱩᱨᱩ ᱠᱟᱱᱟ᱾ কোন বর্ণগুলি সেট চিত্রগ্রাহকদের নির্দেশ করে, যারা হয় অভিনেতা অথবা শিল্প সমালোচক? ᱛᱟᱦᱞᱮ চিত্রগ্রাহকদের নির্দেশ করে, ᱛᱟᱦᱞᱮ ᱪᱤᱛᱨᱚᱜᱨᱟᱦᱚᱠ ᱵᱚᱱ ᱧᱮᱞ ᱠᱚᱣᱟ, ᱪᱤᱛᱨᱚᱜᱨᱟᱦᱚᱠ ᱚᱠᱚᱭ ᱱᱤᱨᱫᱮᱥᱮᱫ ᱠᱚᱣᱟ? ᱪᱤᱛᱨᱚᱜᱨᱟᱦᱚᱠ᱾ ᱛᱟᱦᱞᱮ ᱪᱤᱛᱨᱚᱜᱨᱟᱦᱚᱠ ᱚᱠᱚᱭ ᱠᱟᱱᱟ ᱠᱚ? ᱱᱩᱠᱩ ᱛᱨᱤᱵᱷᱩᱡᱽ ᱵᱷᱤᱛᱤᱨ ᱨᱮ ᱦᱮᱱᱟᱜ ᱠᱚᱣᱟ᱾ ᱟᱨ ᱪᱮᱫ ᱞᱟᱹᱭ ᱠᱮᱫᱟᱭ? ᱚᱵᱷᱤᱱᱮᱛᱟ ᱚᱛᱷᱚᱵᱟ ᱥᱤᱞᱯᱚ ᱥᱚᱢᱟᱞᱳᱪᱚᱠ᱾ ᱛᱟᱦᱞᱮ ᱚᱵᱷᱤᱱᱮᱛᱟ ᱚᱛᱷᱚᱵᱟ ᱥᱤᱞᱯᱚ ᱥᱚᱢᱟᱞᱳᱪᱚᱠ᱾ ᱥᱤᱞᱯᱚ ᱥᱚᱢᱟᱞᱳᱪᱚᱠ ᱚᱠᱚᱭ ᱠᱟᱱᱟ ᱠᱚ? ᱥᱟᱨᱠᱮᱞ ᱨᱮ᱾ ᱟᱨ ᱚᱵᱷᱤᱱᱮᱛᱟ ᱚᱠᱚᱭ ᱠᱟᱱᱟ ᱠᱚ? ᱱᱚᱣᱟ ᱟᱭᱚᱛᱚ ᱠᱷᱮᱛᱨᱚ ᱨᱮ᱾ ᱛᱟᱦᱞᱮ ᱚᱵᱷᱤᱱᱮᱛᱟ ᱚᱛᱷᱚᱵᱟ ᱥᱤᱞᱯᱚ ᱥᱚᱢᱟᱞᱳᱪᱚᱠ, ᱢᱟᱱᱮ ᱚᱵᱷᱤᱱᱮᱛᱟ ᱚᱛᱷᱚᱵᱟ ᱥᱤᱞᱯᱚ ᱥᱚᱢᱟᱞᱳᱪᱚᱠ, ᱛᱟᱦᱞᱮ ᱪᱤᱞᱤ? ᱱᱩᱠᱩ ᱜᱮ H, G, D, ᱚᱛᱷᱚᱵᱟ ᱡᱮᱦᱮᱛᱩᱭ ᱮᱢ ᱠᱟᱫᱟ, ᱛᱟᱦᱞᱮ ᱡᱚᱛᱚ ᱠᱚ ᱦᱩᱭᱩᱜᱼᱟ, H ᱦᱚᱸ ᱦᱩᱭᱩᱜᱼᱟ, G ᱦᱚᱸ ᱦᱩᱭᱩᱜᱼᱟ ᱟᱨ D ᱦᱚᱸ ᱦᱩᱭᱩᱜᱼᱟ᱾ ᱛᱟᱦᱞᱮ ᱚᱠᱟᱴᱟᱜ ᱮᱱᱥᱟᱨ ᱦᱩᱭᱩᱜᱼᱟ? Answer A᱾ ᱵᱩᱡᱷᱟᱹᱣ ᱮᱱᱟ ᱥᱮ ᱵᱟᱝ ᱱᱚᱣᱟᱴᱟᱜ? ᱜᱚᱝᱠᱮ, ᱟᱨ ᱢᱤᱫ ᱫᱷᱟᱣ ᱞᱟᱹᱭ ᱵᱮᱱ ᱥᱮ᱾ ᱪᱮᱫ ᱞᱟᱹᱭ ᱠᱮᱫᱟᱭ? চিত্রগ্রাহকদের নির্দেশ করে। ᱛᱟᱦᱞᱮ ᱯᱨᱚᱛᱷᱚᱢ ᱨᱮᱜᱮ ᱪᱮᱫ ᱮ ᱮᱢ ᱮᱫᱟ? চিত্রগ্রাহকদের নির্দেশ করে। ᱛᱟᱦᱞᱮ ᱪᱤᱛᱨᱚᱜᱨᱟᱦᱚᱠ ᱜᱮᱵᱚᱱ ᱧᱮᱞ ᱠᱚᱣᱟ᱾ ᱪᱤᱛᱨᱚᱜᱨᱟᱦᱚᱠ ᱚᱠᱚᱭ ᱠᱚ ᱠᱟᱱᱟ ᱠᱚ? ᱩᱱᱠᱩ ᱛᱨᱤᱵᱷᱩᱡᱽ᱾ ᱦᱮᱸ, ᱛᱨᱤᱵᱷᱩᱡᱽ ᱵᱷᱤᱛᱤᱨ ᱨᱮ ᱦᱮᱱᱟᱜ ᱠᱚᱣᱟ H, G ᱟᱨ D᱾ ᱦᱮᱸ ᱥᱮ, ᱱᱩᱠᱩ ᱯᱮ ᱦᱚᱲ᱾ ᱟᱫᱚᱭ ᱢᱮᱱᱫᱟ ᱚᱵᱷᱤᱱᱮᱛᱟ ᱚᱛᱷᱚᱵᱟ ᱥᱤᱞᱯᱚ ᱥᱚᱢᱟᱞᱳᱪᱚᱠ᱾ ᱛᱟᱦᱞᱮ ᱚᱵᱷᱤᱱᱮᱛᱟ ᱚᱠᱚᱭ ᱠᱟᱱᱟ ᱠᱚ? ᱱᱩᱠᱩ ᱱᱚᱣᱟ ᱵᱷᱤᱛᱤᱨ ᱨᱮ ᱦᱮᱱᱟᱜ ᱟᱠᱟᱫ ᱠᱚᱣᱟ ᱡᱟᱦᱟᱸ ᱟᱭᱚᱛᱚ ᱠᱷᱮᱛᱨᱚ᱾ ᱟᱨ ᱥᱤᱞᱯᱚ ᱥᱚᱢᱟᱞᱳᱪᱚᱠ ᱱᱚᱣᱟ ᱥᱟᱨᱠᱮᱞ ᱵᱷᱤᱛᱤᱨ ᱨᱮ ᱦᱮᱱᱟᱜ ᱟᱠᱟᱫ ᱠᱚᱣᱟ᱾ ᱦᱮᱸ ᱥᱮ, ᱟᱫᱚ ᱡᱮᱦᱮᱛᱩ ᱪᱤᱛᱨᱚᱜᱨᱟᱦᱚᱠ ᱮ ᱞᱟᱹᱭ ᱠᱮᱫᱟᱭ, ᱛᱟᱦᱞᱮ ᱟᱵᱚ ᱫᱚ ᱱᱩᱠᱩ ᱵᱟᱦᱨᱮ ᱨᱮᱱ ᱫᱚ ᱟᱵᱚ ᱧᱮᱞ ᱨᱮᱱᱟᱜ ᱯᱨᱚᱭᱳᱡᱚᱱ ᱜᱮ ᱵᱟᱭ ᱦᱩᱭᱩᱜᱼᱟ, ᱱᱩᱠᱩ ᱠᱚ ᱧᱮᱞ ᱨᱮᱱᱟᱜ ᱯᱨᱚᱭᱳᱡᱚᱱ ᱜᱮ ᱵᱟᱭ ᱦᱩᱭᱩᱜᱼᱟ᱾ ᱛᱟᱦᱞᱮ ᱟᱵᱚ ᱫᱚ ᱪᱤᱛᱨᱚᱜᱨᱟᱦᱚᱠ ᱵᱷᱤᱛᱤᱨ ᱨᱮ ᱡᱟᱦᱟᱸᱭ ᱠᱚ ᱯᱟᱲᱟᱜ ᱠᱟᱱᱟ, ᱥᱤᱞᱯᱚ ᱥᱚᱢᱟᱞᱳᱪᱚᱠ ᱟᱨ ᱚᱵᱷᱤᱱᱮᱛᱟ, ᱩᱱᱠᱩ ᱧᱮᱞ ᱩᱪᱤᱛ ᱠᱟᱱᱟ᱾ ᱛᱟᱦᱞᱮ ᱚᱠᱚᱭ ᱠᱚ ᱯᱟᱲᱟᱜ ᱠᱟᱱᱟ? H ᱮ ᱯᱟᱲᱟᱜ ᱠᱟᱱᱟᱭ, G ᱯᱟᱲᱟᱜ ᱠᱟᱱᱟᱭ ᱟᱨ D ᱯᱟᱲᱟᱜ ᱠᱟᱱᱟᱭ᱾ ᱪᱮᱫ ᱞᱟᱹᱭ ᱠᱮᱫᱟᱭ? কতজন চাষি একত্রে সুবিধাভোগী এবং জমির মালিক? ᱛᱟᱦᱞᱮ ᱥᱚᱥᱴᱚ ᱵᱷᱩᱡᱽ ᱨᱮ ᱪᱮᱫ ᱞᱟᱹᱭ ᱠᱮᱫᱟᱭ? ᱪᱟᱹᱥᱤ, ᱦᱮᱸ᱾ ᱟᱨ ᱥᱟᱨᱯᱷᱮ ᱨᱮ ᱪᱮᱫ ᱞᱟᱹᱭ ᱠᱮᱫᱟᱭ? ᱥᱩᱵᱤᱫᱷᱟ ᱵᱷᱳᱜᱤ᱾ ᱟᱨ ᱟᱭᱚᱛᱚ ᱠᱷᱮᱛᱨᱚ ᱨᱮ ᱡᱚᱢᱤᱨ ᱢᱟᱹᱞᱤᱠ᱾ ᱠᱚᱛᱚᱡᱚᱱ ᱪᱟᱹᱥᱤ ᱮᱠᱚᱛᱨᱮ ᱥᱩᱵᱤᱫᱷᱟ ᱵᱷᱳᱜᱤ ᱮᱵᱚᱝ ᱡᱚᱢᱤᱨ ᱢᱟᱹᱞᱤᱠ ᱮᱠᱚᱛᱨᱮ᱾ ᱛᱟᱦᱞᱮ ᱪᱟᱹᱥᱤ ᱵᱚᱱ ᱧᱮᱞ ᱠᱚ ᱞᱮᱠᱷᱟᱱ 12 ᱡᱚᱱ, 17 ᱡᱚᱱ, 52 ᱡᱚᱱ ᱟᱨ 21 ᱡᱚᱱ, ᱦᱮᱸ ᱥᱮ? ᱛᱟᱦᱞᱮ ᱠᱚᱛᱚ ᱡᱚᱱ ᱪᱟᱹᱥᱤ ᱥᱩᱵᱤᱫᱷᱟ ᱵᱷᱳᱜᱤ, ᱥᱩᱵᱤᱫᱷᱟ ᱵᱷᱳᱜᱤ ᱨᱮᱦᱚᱸ ᱠᱚ ᱯᱟᱲᱟᱜ ᱢᱟ, ᱥᱩᱵᱤᱫᱷᱟ ᱵᱷᱳᱜᱤ ᱚᱠᱚᱭ ᱠᱟᱱᱟ ᱠᱚ? 21 ᱡᱚᱱ, 52 ᱡᱚᱱ, 68 ᱡᱚᱱ ᱟᱨ 55 ᱡᱚᱱ᱾ ᱛᱟᱦᱞᱮ ᱥᱩᱵᱤᱫᱷᱟ ᱵᱷᱳᱜᱤ, ᱛᱟᱦᱞᱮ ᱱᱚᱰᱮ ᱵᱚᱱ ᱧᱮᱞ ᱠᱮᱫ ᱠᱚᱣᱟ ᱥᱩᱵᱤᱫᱷᱟ ᱵᱷᱳᱜᱤ ᱟᱨ ᱱᱚᱣᱟ ᱨᱮ ᱪᱟᱹᱥᱤ᱾ ᱛᱟᱦᱞᱮ ᱱᱚᱰᱮ ᱧᱮᱞ ᱢᱮ, ᱱᱩᱠᱤᱱ ᱦᱚᱸᱠᱤᱱ ᱚᱪᱚᱜ ᱮᱱᱟ ᱟᱨ 12 ᱟᱨ 17 ᱦᱚᱸ ᱱᱩᱠᱩ ᱦᱚᱸᱠᱚ ᱚᱪᱚᱜ ᱮᱱᱟ᱾ ᱛᱟᱦᱞᱮ ᱱᱩᱠᱤᱱ ᱵᱟᱨᱭᱟ ᱠᱤᱱ ᱥᱟᱨᱮᱡ ᱮᱱᱟ᱾ ᱛᱟᱨᱯᱚᱨᱮ ᱪᱮᱫ ᱞᱟᱹᱭ ᱠᱮᱫᱟ? ᱡᱩᱢᱤᱨ ᱢᱟᱹᱞᱤᱠ᱾ ᱡᱩᱢᱤᱨ ᱢᱟᱹᱞᱤᱠ ᱚᱠᱟ? ᱱᱚᱣᱟ ᱟᱭᱚᱛᱚ ᱠᱷᱮᱛᱨᱚ ᱨᱮ᱾ ᱛᱟᱦᱞᱮ ᱟᱭᱚᱛᱚ ᱠᱷᱮᱛᱨᱚ ᱠᱷᱚᱱ ᱚᱠᱚᱭ ᱚᱪᱚᱜ ᱮᱱᱟᱭ? ᱱᱩᱭ 52 ᱚᱪᱚᱜ ᱮᱱᱟ, 52 ᱠᱚ ᱚᱪᱚᱜ ᱮᱱᱟ᱾ ᱛᱟᱦᱞᱮ ᱥᱟᱨᱮᱡ ᱚᱠᱚᱭ ᱛᱟᱦᱮᱱᱟᱭ? 21᱾ ᱛᱟᱦᱞᱮ ᱱᱚᱣᱟ 21 ᱜᱮ ᱮᱱᱥᱟᱨ ᱫᱚ᱾ ᱛᱟᱦᱞᱮ ᱚᱠᱟᱴᱟᱜ ᱮᱱᱥᱟᱨ? ᱪᱮᱫ ᱞᱟᱹᱭ ᱠᱮᱫᱟ ᱵᱮᱥ ᱠᱚᱱ ᱛᱮ ᱧᱮᱞ ᱯᱮ, ᱠᱚᱛᱚᱡᱚᱱ ᱪᱟᱹᱥᱤ ᱮᱠᱚᱛᱨᱮ ᱥᱩᱵᱤᱫᱷᱟ ᱵᱷᱳᱜᱤ ᱮᱵᱚᱝ ᱡᱩᱢᱤᱨ ᱢᱟᱹᱞᱤᱠ᱾ ᱛᱟᱦᱞᱮ ᱛᱤᱱᱟᱹᱜ ᱜᱟᱱ ᱪᱟᱹᱥᱤ ᱡᱟᱦᱟᱸᱭ ᱫᱚ ᱥᱩᱵᱤᱫᱷᱟ ᱵᱷᱳᱜᱤ ᱦᱚᱸ ᱠᱟᱱᱟ ᱠᱚ ᱟᱨ ᱡᱩᱢᱤᱨ ᱢᱟᱹᱞᱤᱠ ᱦᱚᱸ ᱠᱟᱱᱟ ᱠᱚ᱾ ᱛᱟᱦᱞᱮ ᱡᱚᱛᱚ ᱥᱟᱞᱟᱜ ᱚᱠᱚᱭ ᱥᱚᱢᱯᱚᱨᱠᱚ ᱦᱮᱱᱟᱜ ᱛᱟᱭᱟ? ᱥᱩᱫᱷᱩ ᱠᱤᱱᱛᱩ ᱩᱱᱠᱩ 21 ᱡᱚᱱᱟᱜ ᱜᱮ ᱦᱮᱱᱟᱜᱼᱟ᱾ ᱡᱚᱛᱚ ᱥᱟᱞᱟᱜ 21 ᱡᱚᱱᱟᱜ ᱜᱮ ᱠᱤᱱᱛᱩ ᱥᱚᱢᱯᱚᱨᱠᱚ ᱫᱚ ᱦᱮᱱᱟᱜᱼᱟ, ᱡᱟᱦᱟᱸᱭ ᱫᱚ ᱡᱩᱢᱤᱨ ᱢᱟᱹᱞᱤᱠ, ᱪᱟᱹᱥᱤ ᱟᱨ ᱥᱩᱵᱤᱫᱷᱟ ᱵᱷᱳᱜᱤ᱾ ᱛᱟᱦᱞᱮ ᱮᱱᱥᱟᱨ ᱫᱚ ᱮ᱾ ᱱᱮᱠᱥᱴ ᱵᱚᱱ ᱧᱮᱞᱟ, ᱡᱟᱦᱟᱸᱭ ᱠᱚ ᱡᱩᱫᱤ ᱵᱟᱯᱮ ᱵᱩᱡᱽ ᱫᱟᱲᱮᱭᱟᱜᱼᱟ, ᱠᱩᱠᱞᱤᱭᱟᱯᱮ, ᱦᱮᱸ? ᱱᱚᱰᱮ ᱧᱮᱞ ᱵᱚᱱ, ᱠᱚᱛᱚᱡᱚᱱ ᱢᱚᱦᱤᱞᱟ ᱠᱚᱱᱥᱴᱮᱵᱚᱞ ᱵᱤᱵᱟᱦᱤᱛᱚ ᱱᱚᱭ? ᱛᱟᱦᱚᱞᱮ ᱢᱚᱦᱤᱞᱟ ᱠᱚᱱᱥᱴᱮᱵᱚᱞ ᱵᱤᱵᱟᱦᱤᱛᱚ ᱱᱚᱭ᱾ ᱛᱟᱦᱚᱞᱮ ᱱᱚᱰᱮ ᱡᱟᱦᱟᱸ ᱟᱭᱚᱛᱚ ᱠᱷᱮᱛᱨᱚ ᱦᱮᱱᱟᱜᱼᱟ, ᱚᱱᱟ ᱫᱚ ᱪᱮᱫ ᱩᱫᱩᱜ ᱠᱟᱫᱟᱭ? ᱚᱱᱟ ᱫᱚ ᱠᱤᱱᱛᱩ ᱵᱤᱵᱟᱦᱤᱛᱚ ᱞᱳᱠ, ᱵᱤᱵᱟᱦᱤᱛᱚ ᱞᱳᱠ ᱟᱭᱚᱛᱚ ᱠᱷᱮᱛᱨᱚ, ᱠᱚᱱᱥᱴᱮᱵᱚᱞ ᱛᱨᱤᱵᱷᱩᱡᱽ, ᱠᱚᱱᱥᱴᱮᱵᱚᱞ ᱛᱨᱤᱵᱷᱩᱡᱽ ᱟᱨ ᱥᱟᱨᱠᱮᱞ ᱢᱚᱦᱤᱞᱟ᱾ ᱠᱚᱛᱚᱡᱚᱱ ᱢᱚᱦᱤᱞᱟ ᱠᱚᱱᱥᱴᱮᱵᱚᱞ ᱵᱤᱵᱟᱦᱤᱛᱚ ᱱᱚᱭ? ᱛᱟᱦᱚᱞᱮ ᱵᱤᱵᱟᱦᱤᱛᱚ ᱱᱚᱭ, ᱯᱨᱚᱛᱷᱚᱢ ᱨᱮᱜᱮ ᱱᱚᱰᱮ ᱧᱮᱞ ᱯᱮ ᱵᱤᱵᱟᱦᱤᱛᱚ ᱱᱚᱭ, ᱪᱮᱫ ᱞᱟᱹᱭ ᱠᱮᱫᱟ? ᱵᱤᱵᱟᱦᱤᱛᱚ ᱱᱚᱭ᱾ ᱛᱟᱦᱚᱞᱮ ᱵᱤᱵᱟᱦᱤᱛᱚ ᱱᱚᱭ ᱢᱟᱱᱮ ᱱᱩᱠᱩ ᱫᱚ ᱵᱤᱵᱟᱦᱤᱛᱚ ᱠᱟᱱᱟ ᱠᱚ, ᱱᱩᱠᱩ ᱫᱚ ᱵᱤᱵᱟᱦᱤᱛᱚ ᱠᱟᱱᱟ ᱠᱚ, ᱛᱟᱦᱚᱞᱮ ᱱᱩᱠᱩ ᱫᱚ ᱯᱨᱚᱛᱷᱚᱢ ᱨᱮᱜᱮ ᱚᱪᱚᱜ ᱠᱟᱠᱚ ᱦᱩᱭᱩᱜᱼᱟ᱾ ᱟᱭᱚᱛᱚ ᱠᱷᱮᱛᱨᱚ ᱨᱮᱱ ᱯᱨᱚᱛᱷᱚᱢ ᱨᱮᱜᱮ ᱚᱪᱚᱜ ᱠᱟᱠᱚ ᱦᱩᱭᱩᱜᱼᱟ, ᱡᱮᱦᱮᱛᱩ ᱞᱟᱹᱭ ᱠᱮᱫᱟᱭ ᱵᱤᱵᱟᱦᱤᱛᱚ ᱱᱚᱭ᱾ 12᱾ ᱱᱩᱠᱩ ᱫᱚ ᱦᱤᱥᱟᱹᱵ ᱥᱤ ᱵᱟᱝ? ᱥᱤ᱾ ᱦᱮᱸ, ᱦᱮᱸ, ᱦᱮᱸ᱾ ᱟᱨ ᱪᱮᱫ ᱞᱟᱹᱭ ᱠᱮᱫᱟ? ᱠᱚᱛᱚ ᱡᱚᱱ ᱢᱚᱦᱤᱞᱟ? ᱱᱚᱰᱮ ᱦᱮᱱᱟᱜ ᱠᱟᱫᱟ, ᱥᱟᱨᱮᱡ ᱠᱚ ᱛᱟᱦᱮᱸ ᱞᱮᱱᱟ 14 ᱡᱚᱱ ᱮᱵᱚᱝ 12 ᱡᱚᱱ, ᱦᱮᱸ ᱥᱮ? 14 ᱡᱚᱱ ᱟᱨ 12 ᱡᱚᱱ ᱢᱚᱦᱤᱞᱟ ᱥᱟᱨᱮᱡ ᱠᱚ ᱛᱟᱦᱮᱸᱭᱮᱱᱟ᱾ ᱛᱟᱦᱚᱞᱮ ᱪᱮᱫ ᱞᱟᱹᱭ ᱠᱮᱫᱟᱭ? ᱢᱚᱦᱤᱞᱟ ᱠᱚᱱᱥᱴᱮᱵᱚᱞ᱾ ᱛᱟᱦᱚᱞᱮ ᱩᱱᱠᱩ ᱢᱚᱦᱤᱞᱟ ᱪᱤᱞᱤ ᱠᱟᱱᱟ ᱠᱚ? ᱠᱚᱱᱥᱴᱮᱵᱚᱞ ᱠᱟᱱᱟ ᱠᱚ᱾ ᱛᱟᱦᱚᱞᱮ ᱠᱚᱱᱥᱴᱮᱵᱚᱞ ᱫᱚ ᱚᱠᱚᱭ ᱦᱮᱱᱟᱜ ᱠᱟᱫ? ᱱᱩᱠᱩ 12 ᱡᱚᱱ᱾ ᱱᱩᱠᱩ ᱫᱚ ᱠᱤᱱᱛᱩ ᱥᱩᱫᱷᱩ ᱢᱚᱦᱤᱞᱟ ᱠᱟᱱᱟ ᱠᱚ, ᱠᱤᱱᱛᱩ ᱱᱚᱰᱮ ᱫᱚᱭ ᱞᱟᱹᱭ ᱠᱮᱫᱟ ᱢᱚᱦᱤᱞᱟ ᱠᱚᱱᱥᱴᱮᱵᱚᱞ ᱵᱤᱵᱟᱦᱤᱛᱚ ᱱᱚᱭ᱾ ᱛᱟᱦᱚᱞᱮ ᱵᱤᱵᱟᱦᱤᱛᱚ ᱢᱚᱛᱚ ᱵᱚᱱ ᱚᱪᱚᱜ ᱟᱠᱟᱫ ᱠᱚᱣᱟ, ᱛᱟᱦᱚᱞᱮ ᱱᱩᱠᱩ ᱫᱚ ᱛᱤᱱᱟᱹᱜ? ᱵᱟᱨ ᱡᱚᱱ᱾ ᱛᱟᱦᱚᱞᱮ ᱮᱱᱥᱟᱨ ᱥᱤ᱾ ᱱᱮᱠᱥᱴ ᱵᱚᱱ ᱧᱮᱞᱟ᱾ কতজন লোক বিবাহিত কিন্তু ইঞ্জিনিয়ার নয়? কতজন লোক বিবাহিত কিন্তু ইঞ্জিনিয়ার নয়? ᱛᱟᱦᱚᱞᱮ ᱱᱚᱰᱮ ᱢᱤᱫᱴᱤᱡ ᱦᱮᱱᱟᱜ ᱟᱠᱟᱫᱟ ᱢᱮᱱᱮᱡᱟᱨ᱾ ᱢᱮᱱᱮᱡᱟᱨ ᱫᱚ ᱟᱵᱚ ᱫᱚ ᱵᱟᱵᱚᱱ, ᱡᱮᱦᱮᱛᱩ ᱢᱮᱱᱮᱡᱟᱨᱟᱜ ᱠᱟᱛᱷᱟ ᱜᱮ ᱵᱟᱝ ᱦᱤᱡᱩᱜ ᱠᱟᱱᱟ, ᱚᱱᱟ ᱠᱷᱟᱹᱛᱤᱨ ᱢᱮᱱᱮᱡᱟᱨ ᱫᱚ ᱵᱟᱵᱚᱱ ᱧᱮᱞᱟ᱾ ᱤᱧᱡᱤᱱᱤᱭᱟᱨ, ᱤᱧᱡᱤᱱᱤᱭᱟᱨ ᱟᱨ ᱵᱤᱵᱟᱦᱤᱛᱚ᱾ ᱛᱨᱤᱵᱷᱩᱡᱽ ᱨᱮ ᱦᱮᱱᱟᱜ ᱠᱚᱣᱟ ᱵᱤᱵᱟᱦᱤᱛᱚ ᱟᱨ ᱵᱚᱨᱜᱚ ᱠᱷᱮᱛᱨᱚ ᱨᱮᱱᱟᱜ, ᱟᱭᱚᱛᱚ ᱠᱷᱮᱛᱨᱚ ᱨᱮ ᱦᱮᱱᱟᱜ ᱟᱠᱟᱫ ᱠᱚᱣᱟ ᱤᱧᱡᱤᱱᱤᱭᱟᱨ᱾ ᱛᱟᱦᱞᱮ ᱢᱮᱱᱫᱟ ᱠᱚᱛᱚ ᱡᱚᱱ ᱞᱳᱠ ᱵᱤᱵᱟᱦᱤᱛᱚ? ᱛᱟᱦᱞᱮ ᱠᱚᱛᱚ ᱡᱚᱱ ᱞᱳᱠ ᱵᱤᱵᱟᱦᱤᱛᱚ ᱠᱤᱱᱛᱩ ᱤᱧᱡᱤᱱᱤᱭᱟᱨ ᱱᱚᱭ? 16᱾ ᱛᱟᱦᱞᱮ ᱟᱵᱚ ᱱᱚᱣᱟ ᱨᱮᱵᱚᱱ ᱧᱮᱞ ᱠᱚᱣᱟ, ᱦᱮᱸ ᱥᱮ? ᱱᱚᱣᱟ ᱨᱮᱵᱚᱱ ᱧᱮᱞ ᱠᱚᱣᱟ, ᱠᱚᱛᱚ ᱡᱚᱱ ᱞᱳᱠ ᱵᱤᱵᱟᱦᱤᱛᱚ ᱠᱤᱱᱛᱩ ᱤᱧᱡᱤᱱᱤᱭᱟᱨ ᱱᱚᱭ᱾ ᱡᱮᱦᱮᱛᱩ ᱵᱤᱵᱟᱦᱤᱛᱚᱭ ᱞᱟᱹᱭ ᱠᱟᱫᱟ ᱠᱚᱛᱚ ᱡᱚᱱ, ᱛᱟᱦᱞᱮ ᱵᱤᱵᱟᱦᱤᱛᱚ ᱨᱮᱵᱚᱱ ᱧᱮᱞ ᱠᱚᱣᱟ᱾ ᱵᱤᱵᱟᱦᱤᱛᱚ ᱨᱮ ᱚᱠᱚᱭ ᱦᱮᱱᱟᱜ ᱠᱚᱣᱟ? 13 ᱦᱮᱱᱟᱭᱟ, 16 ᱦᱮᱱᱟᱭᱟ, 17 ᱦᱮᱱᱟᱭᱟ ᱟᱨ 15 ᱡᱚᱱ ᱦᱮᱱᱟᱜ ᱠᱚᱣᱟ᱾ 13 ᱡᱚᱱ ᱦᱮᱱᱟᱜ ᱠᱚᱣᱟ, 16 ᱡᱚᱱ ᱦᱮᱱᱟᱜ ᱠᱚᱣᱟ, 17 ᱡᱚᱱ ᱦᱮᱱᱟᱜ ᱠᱚᱣᱟ ᱟᱨ 15 ᱡᱚᱱ ᱦᱮᱱᱟᱜ ᱠᱚᱣᱟ᱾ ᱠᱤᱱᱛᱩ ᱪᱮᱫ ᱞᱟᱹᱭ ᱠᱮᱫᱟᱭ? ᱤᱧᱡᱤᱱᱤᱭᱟᱨ ᱱᱚᱭ᱾ ᱛᱟᱦᱞᱮ ᱱᱩᱠᱩ ᱤᱧᱡᱤᱱᱤᱭᱟᱨ ᱫᱚ ᱚᱪᱚᱜ ᱠᱟᱠᱚ ᱦᱩᱭᱩᱜᱼᱟ᱾ ᱤᱧᱡᱤᱱᱤᱭᱟᱨ ᱫᱚ ᱠᱤᱱᱛᱩ ᱚᱪᱚᱜ ᱠᱟᱠᱚ ᱦᱩᱭᱩᱜᱼᱟ᱾ ᱤᱧᱡᱤᱱᱤᱭᱟᱨ ᱡᱚᱠᱷᱚᱱᱮᱢ ᱚᱪᱚᱜ ᱠᱟᱫ ᱠᱚᱣᱟ, ᱱᱩᱠᱩ 15 ᱡᱚᱱ ᱟᱨ 17 ᱡᱚᱱ, ᱛᱚᱠᱷᱚᱱ ᱛᱤᱱᱟᱹᱜ ᱦᱚᱲ ᱠᱚ ᱥᱟᱨᱮᱡ ᱮᱱᱟ? ᱱᱚᱰᱮ ᱠᱚ ᱥᱟᱨᱮᱡ ᱮᱱᱟ 16 ᱡᱚᱱ ᱟᱨ ᱱᱚᱰᱮ 13᱾ 13 ᱡᱚᱱ᱾ ᱛᱟᱦᱞᱮ 9 ᱟᱨ 2, ᱛᱟᱦᱞᱮ 29 ᱡᱚᱱ᱾ ᱟᱢ ᱫᱚ ᱪᱮᱫ ᱮᱢ ᱞᱟᱹᱭ ᱞᱮᱫᱟ? 16 ᱡᱚᱱ, ᱛᱟᱭ ᱛᱚ? 16 ᱫᱚ ᱪᱮᱫᱟᱜ ᱵᱟᱝ ᱦᱩᱭᱩᱜᱼᱟ? ᱜᱚᱢᱠᱮ, ᱢᱮᱱᱮᱡᱟᱨ ᱨᱮ ᱯᱟᱲᱟᱜ ᱠᱟᱱᱟ 13 ᱫᱚ᱾ ᱦᱮᱸ, ᱦᱮᱸ, ᱴᱷᱤᱠ ᱜᱮᱭᱟ᱾ ᱛᱚ ᱢᱮᱱᱮᱡᱟᱨ ᱨᱮᱱᱟᱜ ᱱᱚᱰᱮ ᱫᱚ ᱟᱢ ᱫᱚ ᱢᱮᱱᱮᱡᱟᱨ ᱥᱟᱞᱟᱜ ᱫᱚ ᱠᱳᱱᱳ ᱥᱚᱢᱯᱚᱨᱠᱚ ᱜᱮ ᱛᱚ ᱵᱟᱝ ᱦᱤᱡᱩᱜ ᱠᱟᱱ ᱛᱟᱢᱟ ᱥᱮ᱾ ᱢᱮᱱᱮᱡᱟᱨ ᱫᱚ ᱠᱟᱛᱷᱟ ᱜᱮ ᱵᱟᱭ ᱨᱚᱲ ᱠᱟᱫᱟ᱾ ᱠᱚᱥᱪᱟᱱ ᱨᱮ ᱵᱟᱝ? ᱦᱮᱸ, ᱠᱚᱥᱪᱟᱱ ᱨᱮ ᱠᱟᱛᱷᱟ ᱜᱮ ᱵᱟᱭ ᱨᱚᱲ ᱠᱟᱫᱟ᱾ ᱡᱮᱦᱮᱛᱩ ᱟᱢ ᱫᱚ ᱱᱚᱰᱮ ᱧᱮᱞ ᱞᱟᱜᱟᱣ ᱢᱮᱭᱟ, ᱪᱮᱫ ᱞᱟᱹᱭ ᱠᱮᱫᱟ? ᱠᱚᱛᱚ ᱡᱚᱱ ᱞᱳᱠ ᱵᱤᱵᱟᱦᱤᱛᱚ᱾ ᱟᱢ ᱫᱚ ᱢᱮᱱᱮᱡᱟᱨ ᱨᱮᱱᱟᱜ ᱠᱟᱛᱷᱟ ᱛᱚ ᱵᱟᱭ ᱞᱟᱹᱭ ᱠᱟᱫᱟ ᱡᱮ ᱢᱮᱱᱮᱡᱟᱨ ᱨᱮᱱᱟᱜ ᱱᱚᱭ ᱫᱚ ᱩᱠᱩᱨᱮ ᱞᱟᱹᱭ ᱠᱮᱫᱟᱭ᱾ ᱛᱟᱦᱞᱮ ᱟᱢ ᱫᱚ ᱱᱩᱭ ᱦᱚᱸ ᱥᱟᱵ ᱜᱮ ᱞᱟᱜᱟᱣ ᱢᱮᱭᱟ, ᱡᱮᱦᱮᱛᱩ ᱵᱤᱵᱟᱦᱤᱛᱚ ᱨᱮ ᱦᱮᱱᱟᱭᱟ᱾ ᱵᱤᱵᱟᱦᱤᱛᱚ ᱠᱤᱱᱛᱩ ᱤᱧᱡᱤᱱᱤᱭᱟᱨ ᱱᱚᱭ, ᱡᱮᱢᱚᱱ ᱤᱧᱡᱤᱱᱤᱭᱟᱨ ᱨᱮᱱ ᱫᱚ ᱵᱟᱫ ᱠᱟᱜ ᱠᱚᱣᱟ ᱵᱚᱱ, ᱠᱤᱱᱛᱩ ᱱᱩᱭ ᱫᱚ ᱟᱢ ᱫᱚ ᱵᱟᱢ ᱵᱟᱫ ᱫᱟᱲᱮᱭᱟᱭᱟ᱾ ᱛᱟᱦᱞᱮ ᱮᱱᱥᱟᱨ ᱫᱚ ᱥᱤ᱾ ᱠᱚᱥᱪᱮᱱ ᱨᱮ ᱡᱟᱦᱟᱸ ᱞᱮᱠᱟᱭ ᱞᱟᱹᱭᱟ ᱚᱱᱠᱟ ᱛᱮᱜᱮ ᱪᱟᱞᱟᱜ ᱦᱩᱭᱩᱜᱼᱟ᱾ ᱱᱮᱠᱥᱴ᱾ ᱪᱮᱫ ᱞᱟᱹᱭ ᱠᱮᱫᱟ? ᱠᱚᱛᱚᱡᱚᱱ ᱵᱤᱵᱟᱦᱤᱛᱚ ᱢᱚᱦᱤᱞᱟ ᱦᱚᱞᱚ ᱥᱤᱠᱠᱷᱚᱠ? ᱛᱟᱦᱞᱮ ᱥᱟᱨᱠᱮᱞ ᱨᱮ ᱞᱟᱹᱭ ᱠᱮᱫᱟ ᱢᱚᱦᱤᱞᱟ, ᱛᱨᱤᱵᱷᱩᱡᱽ ᱨᱮ ᱞᱟᱹᱭ ᱠᱮᱫᱟᱭ ᱥᱤᱠᱠᱷᱚᱠ, ᱟᱨ ᱟᱭᱚᱛᱚᱠᱷᱮᱛᱨᱚ ᱨᱮ ᱞᱟᱹᱭ ᱠᱮᱫᱟᱭ ᱚᱵᱤᱵᱟᱦᱤᱛᱚ᱾ ᱪᱮᱫ ᱞᱟᱹᱭ ᱠᱮᱫᱟᱭ? ᱠᱚᱛᱚᱡᱚᱱ ᱵᱤᱵᱟᱦᱤᱛᱚ ᱢᱚᱦᱤᱞᱟ ᱥᱤᱠᱠᱷᱚᱠ, ᱦᱚᱞᱚ ᱥᱤᱠᱠᱷᱚᱠ, ᱵᱤᱵᱟᱦᱤᱛᱚ ᱢᱚᱦᱤᱞᱟ ᱦᱚᱞᱚ ᱥᱤᱠᱠᱷᱚᱠ᱾ ᱛᱟᱦᱞᱮ ᱱᱚᱰᱮ ᱪᱮᱫ ᱞᱟᱹᱭ ᱠᱮᱫᱟ? ᱵᱤᱵᱟᱦᱤᱛᱚ, ᱦᱮᱸ ᱥᱮ? ᱵᱤᱵᱟᱦᱤᱛᱚᱭ ᱞᱟᱹᱭ ᱠᱮᱫᱟ᱾ ᱟᱨ ᱱᱚᱰᱮ ᱪᱮᱫ ᱢᱮᱱᱟᱜ ᱠᱟᱫᱟ? ᱚᱵᱤᱵᱟᱦᱤᱛᱚ᱾ ᱛᱟᱦᱞᱮ ᱯᱨᱚᱛᱷᱚᱢ ᱨᱮᱜᱮ ᱱᱩᱠᱩ ᱫᱚ ᱡᱚᱛᱚ ᱦᱟᱴᱟᱣ ᱠᱚ ᱦᱩᱭᱩᱜᱼᱟ᱾ ᱱᱩᱠᱩ ᱡᱚᱛᱚ ᱠᱚ ᱦᱟᱴᱟᱜᱼᱟ ᱯᱨᱚᱛᱷᱚᱢ ᱨᱮᱜᱮ, ᱡᱮᱦᱮᱛᱩ ᱱᱚᱰᱮ ᱪᱮᱫ ᱞᱮ ᱮᱢ ᱮᱫᱟ? ᱚᱵᱤᱵᱟᱦᱤᱛᱚ ᱨᱮ ᱦᱮᱱᱟᱜ ᱟᱠᱟᱫ ᱠᱚᱣᱟ, ᱠᱤᱱᱛᱩ ᱱᱩᱠᱩ ᱠᱚ ᱡᱟᱦᱟᱸ ᱛᱤᱱᱟᱹᱜ 2, 9, ᱦᱮᱸ ᱥᱮ, 2, 9, 11, 1, 1, 19, ᱱᱩᱠᱩ ᱫᱚ ᱡᱚᱛᱚ ᱠᱟᱱᱟ ᱠᱚ ᱪᱤᱞᱤ? ᱚᱵᱤᱵᱟᱦᱤᱛᱚ᱾ ᱠᱤᱱᱛᱩ ᱱᱚᱰᱮ ᱫᱚ ᱪᱤᱞᱤ ᱠᱷᱚᱡᱚᱜ ᱠᱟᱱᱟ? ᱵᱤᱵᱟᱦᱤᱛᱚ ᱢᱚᱦᱤᱞᱟ, ᱦᱚᱞᱚ ᱥᱤᱠᱠᱷᱚᱠ᱾ ᱛᱟᱦᱞᱮ ᱵᱤᱵᱟᱦᱤᱛᱚ ᱢᱚᱦᱤᱞᱟ ᱠᱚ ᱦᱩᱭᱩᱜ ᱢᱟ ᱟᱨ ᱥᱤᱠᱠᱷᱚᱠ ᱠᱚ ᱦᱩᱭᱩᱜ ᱢᱟ᱾ ᱛᱟᱦᱞᱮ ᱡᱩᱫᱤ ᱟᱢ ᱛᱨᱤᱵᱷᱩᱡᱽ ᱢᱚᱫᱽᱫᱷᱮ ᱨᱮ ᱪᱤᱞᱤᱢ ᱧᱮᱞ ᱠᱚᱣᱟ? ᱥᱤᱠᱠᱷᱚᱠ ᱮᱢ ᱧᱮᱞ ᱠᱚᱣᱟ᱾ ᱛᱟᱦᱞᱮ ᱥᱤᱠᱠᱷᱚᱠ ᱛᱤᱱᱟᱹᱜ ᱦᱚᱲ ᱦᱮᱱᱟᱜ ᱟᱠᱟᱫ ᱠᱚᱣᱟ? ᱱᱩᱠᱩ ᱢᱟᱛᱚ ᱠᱚ ᱵᱟᱫ ᱮᱱᱟ ᱯᱩᱨᱟᱹ, ᱟᱭᱚᱛᱚᱠᱷᱮᱛᱨᱚ ᱨᱮᱱ ᱫᱚ ᱯᱩᱨᱟᱹ ᱯᱩᱨᱤ ᱵᱟᱫ ᱮᱱᱟ ᱠᱚ, ᱩᱱᱠᱩ ᱫᱚ ᱮᱠᱫᱚᱢ ᱦᱟᱴᱟᱣ, ᱩᱱᱠᱩ ᱧᱮᱞ ᱨᱮᱱᱟᱜ ᱯᱨᱚᱭᱳᱡᱚᱱ ᱜᱮ ᱵᱟᱹᱱᱩᱜᱼᱟ᱾ ᱛᱟᱦᱞᱮ ᱥᱤᱠᱠᱷᱚᱠ ᱵᱚᱱ ᱧᱮᱞ ᱠᱚᱣᱟ, ᱥᱤᱠᱠᱷᱚᱠ ᱛᱤᱱᱟᱹᱜ ᱛᱨᱤᱵᱷᱩᱡᱽ ᱨᱮ ᱦᱮᱱᱟᱜ ᱟᱠᱟᱫ ᱠᱚᱣᱟ? ᱛᱨᱤᱵᱷᱩᱡᱽ ᱨᱮ ᱦᱮᱱᱟᱜ ᱟᱠᱟᱫ ᱠᱚᱣᱟ ᱛᱤᱱᱟᱹᱜ? 3 ᱟᱨ 9᱾ ᱱᱩᱠᱩ 11, 9 ᱢᱮᱱᱟᱜ ᱠᱤᱱ ᱨᱮᱦᱚᱸ, ᱠᱤᱱᱛᱩ ᱡᱮᱦᱮᱛᱩ ᱱᱩᱠᱤᱱ ᱫᱚ ᱚᱵᱤᱵᱟᱦᱤᱛᱚ ᱨᱮᱠᱤᱱ ᱯᱟᱲᱟᱜ ᱠᱟᱱᱟ, ᱚᱱᱟᱛᱮ ᱱᱩᱠᱤᱱ ᱦᱚᱸᱠᱤᱱ ᱦᱟᱴᱟᱣ ᱠᱟᱱᱟ ᱢᱟᱲᱟᱝ ᱛᱮᱜᱮ᱾ ᱛᱟᱦᱞᱮ ᱱᱚᱰᱮ ᱦᱮᱱᱟᱜ ᱟᱠᱟᱫ ᱠᱤᱱᱟ 9 ᱟᱨ 3, ᱦᱮᱸ ᱥᱮ? ᱛᱟᱦᱞᱮ ᱱᱩᱠᱩ ᱥᱤᱠᱠᱷᱚᱠ, ᱛᱟᱦᱞᱮ ᱥᱤᱠᱠᱷᱚᱠ ᱡᱟᱦᱟᱸ 9 ᱦᱮᱱᱟᱜ ᱠᱚᱣᱟ ᱥᱮ, ᱩᱱᱠᱩ ᱫᱚ ᱠᱤᱱᱛᱩ ᱟᱢ ᱫᱚ ᱥᱤᱠᱠᱷᱚᱠ ᱠᱟᱱᱟ ᱠᱚ, ᱱᱩᱠᱩ ᱫᱚ ᱵᱟᱢ ᱢᱮᱱ ᱫᱟᱲᱮᱭᱟᱠᱚᱣᱟ ᱪᱤᱞᱤ, ᱢᱚᱦᱤᱞᱟ ᱫᱚ ᱠᱤᱱᱛᱩ ᱟᱢ ᱫᱚ ᱵᱟᱢ ᱢᱮᱱ ᱫᱟᱲᱮᱭᱟᱠᱚᱣᱟ, ᱠᱟᱨᱚᱱ ᱢᱚᱦᱤᱞᱟ ᱵᱷᱤᱛᱤᱨ ᱨᱮᱫᱚ ᱵᱟᱹᱱᱩᱜ ᱠᱚᱣᱟ, ᱪᱤᱞᱤ ᱠᱟᱱ ᱪᱚᱝ ᱠᱚ ᱵᱟᱲᱟᱭ ᱵᱟᱹᱱᱩᱜᱼᱟ᱾ ᱛᱟᱦᱞᱮ ᱥᱤᱠᱠᱷᱚᱠ ᱟᱨ ᱢᱚᱦᱤᱞᱟ ᱚᱠᱚᱭ ᱦᱮᱱᱟᱭᱟ? ᱯᱮ ᱦᱚᱲ ᱦᱮᱱᱟᱜ ᱠᱚᱣᱟ ᱱᱚᱰᱮ᱾ ᱛᱟᱦᱞᱮ ᱯᱮ ᱦᱚᱲ ᱜᱮ ᱦᱮᱱᱟᱜ ᱟᱠᱟᱫ ᱠᱚᱣᱟ, ᱡᱟᱦᱟᱸᱭ ᱫᱚ ᱵᱤᱵᱟᱦᱤᱛᱚ᱾ ᱱᱩᱠᱩ ᱫᱚ ᱛᱟᱦᱞᱮ ᱡᱚᱛᱚ ᱠᱚ ᱠᱟᱱᱟ ᱠᱚ, ᱦᱚᱭᱛᱳ ᱵᱤᱵᱟᱦᱤᱛᱚ ᱠᱟᱱᱟ ᱠᱚ᱾ ᱱᱚᱣᱟ ᱦᱤᱥᱟᱹᱵ ᱛᱮ, ᱠᱚᱥᱪᱮᱱ ᱦᱤᱥᱟᱹᱵ ᱛᱮ ᱚᱵᱤᱵᱟᱦᱤᱛᱚ ᱢᱟᱛᱚᱭ ᱩᱫᱩᱜ ᱟᱠᱟᱫ ᱠᱚᱣᱟ ᱟᱭᱚᱛᱚᱠᱷᱮᱛᱨᱚ ᱨᱮ, ᱠᱤᱱᱛᱩ ᱱᱩᱠᱩ ᱫᱚ ᱱᱤᱥᱪᱚᱭ ᱵᱤᱵᱟᱦᱤᱛᱚ ᱠᱟᱱᱟ ᱠᱚ᱾ ᱟᱫᱚ ᱪᱮᱫ ᱞᱟᱹᱭ ᱠᱮᱫᱟ? ᱢᱮᱱᱫᱟ ᱵᱤᱵᱟᱦᱤᱛᱚ ᱢᱚᱦᱤᱞᱟ ᱦᱚᱞᱚ ᱥᱤᱠᱠᱷᱚᱠ᱾ ᱛᱟᱦᱞᱮ ᱥᱤᱠᱠᱷᱚᱠ ᱨᱮ ᱦᱩᱭᱩᱜ ᱠᱟᱱᱟ ᱚᱠᱚᱭ? 3 ᱜᱮ᱾ ᱟᱨ ᱱᱩᱭ ᱫᱚ ᱟᱢ ᱫᱚ ᱵᱟᱢ ᱢᱮᱱ ᱫᱟᱲᱮᱭᱟᱜᱼᱟ ᱡᱮ ᱢᱚᱦᱤᱞᱟ ᱠᱟᱱᱟᱭ ᱢᱮᱱᱛᱮ᱾ ᱛᱟᱦᱞᱮ ᱮᱱᱥᱟᱨ ᱫᱚ ᱚᱠᱟ? 3᱾ ᱛᱟᱦᱞᱮ ᱮᱱᱥᱟᱨ ᱥᱤ᱾ ᱱᱮᱠᱥᱴ ᱵᱚᱱ ᱧᱮᱞᱟ᱾ ᱛᱟᱦᱞᱮ ᱪᱮᱫ ᱞᱟᱹᱭ ᱠᱮᱫᱟᱭ? নিচের চিত্রটিতে বৃত্ত পুলিশ অফিসারদের নির্দেশ করে। ᱛᱟᱦᱞᱮ ᱱᱚᱰᱮ ᱛᱚ ᱚᱠᱟ ᱤᱭᱟᱹ ᱵᱟᱭ ᱮᱢ ᱠᱟᱫᱟ, ᱵᱟᱭ ᱤᱭᱟᱹ ᱟᱠᱟᱫ ᱠᱚ, ᱥᱩᱫᱷᱩ ᱚᱞ ᱠᱟᱫᱟᱭ᱾ ᱛᱟᱦᱞᱮ ᱟᱵᱚ ᱞᱮᱠᱟᱛᱮ ᱵᱮᱱᱟᱣ ᱞᱟᱜᱟᱜᱼᱟ᱾ ᱛᱟᱦᱞᱮ ᱵᱨᱤᱛᱛᱚ ᱫᱚ ᱪᱮᱫ ᱞᱟᱹᱭ ᱠᱟᱫᱟᱭ? ᱯᱩᱞᱤᱥ ᱚᱯᱷᱤᱥᱟᱨ᱾ ᱛᱟᱦᱞᱮ ᱯᱩᱞᱤᱥ ᱚᱯᱷᱤᱥᱟᱨ, ᱯᱩᱞᱤᱥ ᱚᱯᱷᱤᱥᱟᱨ ᱱᱤᱨᱫᱮᱥ ᱠᱚᱨᱮ᱾ ᱛᱟᱨᱯᱚᱨᱮ ᱛᱨᱤᱵᱷᱩᱡᱽ ᱪᱤᱞᱤ ᱱᱤᱨᱫᱮᱥᱮᱫ ᱠᱚᱣᱟᱭ? ᱛᱨᱤᱵᱷᱩᱡᱽ ᱱᱤᱨᱫᱮᱥ ᱫᱟᱭ ᱚᱥᱚᱛ᱾ ᱛᱟᱦᱞᱮ ᱛᱨᱤᱵᱷᱩᱡᱽ ᱱᱤᱨᱫᱮᱥ ᱫᱟᱭ ᱚᱥᱚᱛ᱾ ᱚᱥᱚᱛ᱾ ᱟᱨ বর্গক্ষেত্র নির্দেশ করে কবিদের। বর্গক্ষেত্র নির্দেশ করে কবি। আর আয়তক্ষেত্র নির্দেশ করে বিবাহিতদের। ᱛᱟᱦᱞᱮ ᱱᱚᱣᱟ ᱫᱚ ᱵᱤᱵᱟᱦᱤᱛᱚ᱾ ᱛᱟᱦᱞᱮ ᱪᱮᱫ ᱮ ᱢᱮᱱ ᱠᱮᱫᱟᱭ? কোন অঞ্চলটি অবিবাহিত পুলিশ অফিসারদের নির্দেশ করছে? কোন অঞ্চলটি অবিবাহিত পুলিশ অফিসারদের নির্দেশ করছে? ᱛᱟᱦᱞᱮ ᱱᱚᱰᱮ ᱞᱟᱹᱭ ᱠᱮᱫᱟᱭ ᱵᱤᱵᱟᱦᱤᱛᱚ ᱟᱨ ᱱᱚᱰᱮ ᱞᱟᱹᱭ ᱫᱟᱭ ᱚᱵᱤᱵᱟᱦᱤᱛᱚ ᱯᱩᱞᱤᱥ᱾ ᱛᱟᱦᱞᱮ ᱚᱵᱤᱵᱟᱦᱤᱛᱚ ᱛᱚ ᱯᱨᱚᱛᱷᱚᱢ ᱨᱮᱜᱮ ᱵᱚᱱ ᱦᱟᱛᱟᱣ ᱠᱚᱣᱟ᱾ ᱚᱵᱤᱵᱟᱦᱤᱛᱚ ᱯᱨᱚᱛᱷᱚᱢ ᱨᱮᱜᱮ ᱵᱚᱱ ᱦᱟᱛᱟᱣ ᱠᱚᱣᱟ᱾ ᱛᱟᱦᱞᱮ ᱱᱩᱠᱩ ᱫᱚ ᱠᱤᱱᱛᱩ ᱦᱟᱛᱟᱣ ᱱᱟᱠᱚ᱾ ᱟᱭᱚᱛᱚᱠᱷᱮᱛᱨᱚ ᱨᱮᱱ ᱡᱟᱦᱟᱸ ᱛᱤᱱᱟᱹᱜ ᱠᱚ ᱛᱟᱦᱮᱸ ᱞᱮᱱᱟ ᱩᱱᱠᱩ ᱦᱟᱛᱟᱣ ᱠᱚ᱾ ᱪᱮᱫ ᱮ ᱢᱮᱱᱫᱟ? কোন অঞ্চলটি অবিবাহিত পুলিশ অফিসারদের নির্দেশ করছে? ᱛᱟᱦᱞᱮ ᱯᱩᱞᱤᱥ ᱚᱯᱷᱤᱥᱟᱨ ᱵᱚᱱ ᱧᱮᱞ ᱠᱚᱣᱟ᱾ ᱯᱩᱞᱤᱥ ᱚᱯᱷᱤᱥᱟᱨ ᱚᱠᱚᱭ ᱠᱟᱱᱟ ᱠᱚ? ᱥᱟᱨᱠᱮᱞ ᱨᱮ᱾ ᱛᱟᱦᱞᱮ ᱥᱟᱨᱠᱮᱞ ᱨᱮ ᱱᱩᱠᱩ 2, 3, 4 ᱢᱟᱛᱚ ᱠᱚ ᱦᱟᱴᱟᱣ ᱟᱠᱟᱱᱟ ᱚᱞᱨᱮᱰᱤ᱾ ᱛᱟᱦᱞᱮ ᱥᱟᱨᱮᱡ ᱚᱠᱚᱭ ᱠᱚ ᱦᱮᱱᱟᱜ ᱠᱚᱣᱟ? 9, 12, 13 ᱟᱨ 8᱾ ᱦᱮᱸ ᱥᱮ? 9, 12, 13 ᱟᱨ 8᱾ ᱛᱟᱦᱞᱮ ᱪᱮᱫ ᱞᱟᱹᱭ ᱠᱮᱫᱟᱭ? পুলিশ অফিসারদের নির্দেশ করেছে, যারা অসৎ নয়, ᱩᱱᱠᱩ ᱯᱩᱞᱤᱥ ᱚᱯᱷᱤᱥᱟᱨ ᱪᱮᱫ ᱞᱮᱠᱟᱱ ᱠᱚ ᱵᱟᱝ ᱠᱟᱱᱟ ᱠᱚ? ᱚᱥᱚᱛ ᱵᱟᱝ ᱠᱟᱱᱟ ᱠᱚ, ᱠᱤᱱᱛᱩ ᱠᱩᱵᱤ᱾ ᱠᱤᱱᱛᱩ ᱪᱤᱞᱤ ᱠᱟᱱᱟ ᱠᱚ? ᱠᱩᱵᱤ ᱠᱟᱱᱟ ᱠᱚ᱾ ᱛᱟᱦᱞᱮ ᱚᱥᱚᱛ ᱡᱩᱫᱤ ᱵᱚᱱ ᱧᱮᱞᱟ, ᱛᱨᱤᱵᱩᱡᱽ᱾ ᱚᱥᱚᱛ ᱱᱚᱭ, ᱛᱟᱦᱞᱮ ᱛᱨᱤᱵᱩᱡᱽ ᱨᱮ ᱚᱥᱚᱛ ᱠᱟᱱᱟ ᱠᱚ, ᱛᱟᱦᱞᱮ ᱚᱥᱚᱛ ᱦᱚᱸᱠᱚ ᱦᱟᱴᱟᱜ ᱠᱟᱱᱟ᱾ ᱚᱥᱚᱛ ᱱᱚᱭ᱾ ᱛᱟᱦᱞᱮ ᱱᱚᱰᱮ ᱥᱟᱨᱮᱡ ᱛᱟᱦᱮᱱᱟ 9 ᱟᱨ 8, 9 ᱟᱨ 8, ᱠᱤᱱᱛᱩ ᱠᱩᱵᱤ᱾ ᱪᱮᱫ ᱞᱟᱹᱭ ᱠᱮᱫᱟᱭ? ᱠᱤᱱᱛᱩ ᱠᱩᱵᱤ᱾ ᱛᱟᱦᱞᱮ ᱠᱩᱵᱤ ᱚᱠᱚᱭ ᱠᱟᱱᱟᱭ? ᱠᱩᱵᱤ 8᱾ 8᱾ ᱡᱮᱦᱮᱛᱩ ᱠᱩᱵᱤ ᱫᱚ ᱱᱚᱣᱟ ᱵᱚᱨᱜᱚ ᱠᱷᱮᱛᱨᱚ ᱠᱟᱱᱟ, ᱵᱚᱨᱜᱚ ᱠᱷᱮᱛᱨᱚ ᱨᱮ᱾ ᱛᱟᱦᱞᱮ ᱮᱱᱥᱟᱨ ᱮ᱾ ᱱᱚᱣᱟ ᱨᱮ ᱡᱩᱫᱤ ᱡᱟᱦᱟᱸᱭ ᱠᱚ ᱵᱟᱯᱮ ᱵᱩᱡᱷᱟᱹᱣ ᱫᱟᱲᱮᱭᱟᱜ ᱠᱷᱟᱱ ᱞᱟᱹᱭ ᱯᱮ᱾ ᱴᱷᱤᱠ ᱜᱮᱭᱟ, ᱱᱮᱠᱥᱴ᱾ কতজন মহিলা কনস্টেবল বিবাহিত নয়? ᱱᱚᱣᱟ ᱫᱚ ᱨᱤᱯᱤᱴ ᱮᱱᱟ ᱥᱮ ᱪᱮᱫ? ᱴᱷᱤᱠ ᱜᱮᱭᱟ, ᱟᱨ ᱢᱤᱫ ᱫᱷᱟᱣ᱾ ᱛᱟᱦᱞᱮ কতজন মহিলা কনস্টেবল বিবাহিত নয়? ᱱᱚᱣᱟ ᱫᱚ ᱦᱮᱸ, ᱱᱚᱣᱟ ᱫᱚ ᱨᱤᱯᱤᱴ ᱠᱟᱱᱟ᱾ ᱱᱚᱣᱟ ᱨᱮᱱᱟᱜ ᱮᱱᱥᱟᱨ ᱡᱟᱦᱟᱸ, ᱱᱚᱣᱟ ᱫᱚ ᱦᱩᱭᱩᱜ ᱠᱟᱱᱟ 12᱾ 12᱾ ᱮᱱᱥᱟᱨ ᱥᱤ᱾ নিচে চিত্রটিতে কতজন মহিলা এক্সিকিউটিভ আছে? ᱛᱟᱦᱞᱮ কতজন মহিলা এক্সিকিউটিভ আছে? নিচের চিত্রটিতে কতজন মহিলা এক্সিকিউটিভ আছে? ᱛᱟᱦᱞᱮ ᱢᱚᱦᱤᱞᱟ ᱵᱚᱱ ᱧᱮᱞ ᱠᱚᱣᱟ, ᱢᱚᱦᱤᱞᱟ, ᱯᱷᱤᱢᱮᱞ᱾ ᱯᱷᱤᱢᱮᱞ ᱛᱤᱱᱟᱹᱜ ᱚᱠᱟ ᱨᱮ ᱦᱮᱱᱟᱜ ᱟᱠᱟᱫ ᱠᱚᱣᱟ? ᱥᱟᱨᱠᱮᱞ ᱨᱮ, ᱦᱮᱸ ᱥᱮ? ᱥᱟᱨᱠᱮᱞ ᱨᱮ ᱦᱮᱱᱟᱜ ᱠᱚᱣᱟ᱾ কতজন মহিলা এক্সিকিউটিভ আছে? ᱮᱠᱡᱤᱠᱤᱭᱩᱴᱤᱵᱷ ᱵᱚᱱ ᱧᱮᱞ ᱠᱚᱣᱟ ᱚᱠᱟᱨᱮ ᱦᱮᱱᱟᱜ ᱠᱚᱣᱟ? ᱛᱨᱤᱵᱷᱩᱡᱽ ᱨᱮ᱾ ᱯᱟᱸᱪ ᱜᱚᱝᱠᱮ᱾ ᱛᱟᱦᱞᱮ ᱱᱚᱰᱮ ᱫᱚ ᱠᱤᱱᱛᱩ ᱢᱤᱫ ᱫᱷᱟᱣ ᱨᱮᱜᱮ ᱩᱰᱩᱠ ᱮᱱᱟ, ᱡᱟᱦᱟᱸᱭ ᱫᱚ চিত্রটিতে কতজন মহিলা এক্সিকিউটিভ আছে, ᱛᱟᱦᱞᱮ ᱯᱟᱸᱪ ᱡᱚᱱ᱾ ᱛᱟᱦᱞᱮ ᱮᱱᱥᱟᱨ ᱥᱤ᱾ ᱱᱮᱠᱥᱴ ᱵᱚᱱ ᱧᱮᱞᱟ, কতজন ডাক্তার, খেলোয়াড় ও শিল্পী কোনোটাই নয়? ᱠᱷᱮᱞᱣᱟᱲ ᱦᱟᱴᱟᱣ ᱠᱚ ᱦᱩᱭᱩᱜᱼᱟ ᱯᱨᱚᱛᱷᱚᱢ ᱨᱮ᱾ ᱠᱷᱮᱞᱣᱟᱲ ᱪᱤᱞᱤ ᱠᱟᱱᱟ ᱠᱚ? ᱱᱩᱠᱩ ᱴᱟᱜ ᱠᱟᱱᱟ ᱠᱚ᱾ ᱢᱮᱱᱫᱟᱭ খেলোয়াড় ও শিল্পী কোনোটাই নয়᱾ ᱠᱷᱮᱞᱣᱟᱲ ᱱᱩᱠᱩ ᱠᱚ ᱦᱟᱴᱟᱣ ᱮᱱᱟ, ᱯᱨᱚᱛᱷᱚᱢ ᱨᱮᱜᱮᱢ ᱦᱟᱴᱟᱣ ᱠᱮᱫ ᱠᱚᱣᱟ, ᱛᱟᱨᱯᱚᱨᱮ ᱪᱮᱫ ᱮᱢ ᱢᱮᱱᱫᱟᱭ? ᱥᱤᱞᱯᱤ, ᱥᱤᱞᱯᱤ, ᱛᱟᱦᱞᱮ ᱥᱤᱞᱯᱤ ᱦᱚᱸ ᱦᱟᱴᱟᱣ ᱠᱚ ᱦᱩᱭᱩᱜᱼᱟ᱾ ᱥᱤᱞᱯᱤ ᱟᱨ ᱡᱩᱫᱤ ᱠᱷᱮᱞᱣᱟᱲᱮᱢ ᱦᱟᱴᱟᱣ ᱠᱟᱠᱚᱣᱟ, ᱛᱤᱱᱟᱹᱜ ᱠᱚ ᱥᱟᱨᱮᱡᱚᱜ ᱠᱟᱱᱟ? ᱥᱟᱨᱮᱡ ᱮᱱᱟ 17᱾ ᱪᱮᱫ ᱢᱮᱱᱫᱟ? কতজন ডাক্তার, খেলোয়াড় ও শিল্পী কোনোটাই নয়? ᱛᱟᱦᱞᱮ 17, ᱮᱱᱥᱟᱨ ᱵᱤ᱾ ᱱᱚᱣᱟ ᱫᱚ 2021 NTPC ᱨᱮ ᱦᱮᱡ ᱞᱮᱱᱟ᱾ ᱱᱮᱠᱥᱴ ᱵᱚᱱ ᱧᱮᱞᱟ, কতজন শহুরে পুরুষ মানুষ শিক্ষিত নয় এবং সরকারি কর্মচারীও নয়? ᱛᱟᱦᱞᱮ কতজন শহুরে পুরুষ মানুষ শিক্ষিত নয়, শিক্ষিত নয় এবং সরকারি কর্মচারীও নয়? ᱛᱟᱦᱞᱮ ᱥᱚᱨᱠᱟᱨᱤ ᱠᱚᱨᱢᱚᱪᱟᱨᱤ ᱟᱨ ᱥᱤᱠᱠᱷᱤᱛᱚ ᱯᱨᱚᱛᱷᱚᱢ ᱨᱮᱜᱮ ᱵᱚᱱ ᱦᱟᱴᱟᱣ ᱠᱟᱠᱚᱣᱟ᱾ ᱱᱩᱠᱩ ᱛᱨᱤᱵᱷᱩᱡᱽ ᱨᱮᱱ ᱡᱟᱦᱟᱸᱭ ᱥᱤᱠᱠᱷᱤᱛᱚ, ᱱᱩᱠᱩ ᱫᱚ ᱥᱤᱠᱠᱷᱤᱛᱚᱭ ᱞᱟᱹᱭ ᱠᱮᱫᱟ, ᱟᱨ ᱱᱚᱰᱮ ᱫᱚᱭ ᱞᱟᱹᱭ ᱮᱫᱟ ᱥᱤᱠᱠᱷᱤᱛᱚ ᱱᱚᱭ ᱮᱵᱚᱝ ᱥᱚᱨᱠᱟᱨᱤ ᱠᱚᱨᱢᱚᱪᱟᱨᱤᱭᱳ ᱱᱚᱭ᱾ ᱟᱨ ᱥᱚᱨᱠᱟᱨᱤ ᱠᱚᱨᱢᱚᱪᱟᱨᱤ ᱪᱮᱫ ᱞᱟᱹᱭ ᱠᱮᱫᱟᱭ? কতজন শহুরে পুরুষ। ᱛᱟᱦᱞᱮ শহুরে পুরুষ মানুষ, ᱛᱟᱦᱞᱮ ᱥᱚᱦᱚᱨ ᱨᱮᱵᱚᱱ ᱧᱮᱞ ᱠᱚᱣᱟ᱾ ᱛᱤᱱᱟᱹᱜ ᱦᱮᱱᱟᱜ ᱟᱠᱟᱫ ᱠᱚᱣᱟ ᱱᱩᱠᱩ? ᱱᱩᱠᱩ ᱫᱚᱠᱚ ᱦᱟᱴᱟᱣ ᱠᱟᱱᱟ, ᱦᱮᱸ ᱥᱮ? ᱟᱨ ᱱᱩᱠᱩ ᱠᱚ ᱦᱟᱴᱟᱣ ᱠᱟᱱᱟ᱾ ᱛᱟᱦᱞᱮ শহুরে পুরুষ মানুষ, ᱛᱟᱦᱞᱮ ᱱᱩᱭ ᱡᱩᱫᱤ ᱥᱩᱫᱷᱩ ᱥᱚᱦᱚᱨᱮ ᱠᱟᱱᱟᱭ, ᱠᱤᱱᱛᱩ ᱯᱩᱨᱩᱥ ᱢᱟᱱᱩᱥ ᱡᱩᱫᱤ ᱵᱚᱱ ᱧᱮᱞᱮᱭᱟ, ᱡᱟᱦᱟᱸᱭ ᱵᱟᱧᱪᱟᱣ ᱠᱟᱛᱮ ᱠᱚ ᱛᱟᱦᱮᱸ ᱠᱟᱱᱟ, ᱛᱟᱦᱞᱮ ᱡᱮᱦᱮᱛᱩ ᱱᱩᱠᱩ ᱠᱟᱱᱟ ᱠᱚ ᱡᱚᱛᱚ, ᱡᱚᱛᱚ ᱠᱟᱱ ᱨᱮᱦᱚᱸ ᱠᱚ, ᱮᱱᱛᱮ ᱨᱮᱦᱚᱸ ᱪᱮᱫ ᱞᱟᱹᱭ ᱠᱮᱫᱟᱭ? ᱥᱩᱦᱩᱨᱤ ᱯᱩᱨᱩᱥ ᱢᱟᱱᱩᱥ, ᱛᱟᱦᱞᱮ ᱥᱟᱨᱮᱡ ᱛᱟᱦᱮᱱ ᱠᱟᱱᱟ ᱚᱠᱚᱭ? 12᱾ 12᱾ ᱛᱟᱦᱞᱮ ᱮᱱᱥᱟᱨ ᱚᱠᱟᱴᱟᱜ? ᱰᱤ᱾ ᱱᱮᱠᱥᱴ ᱵᱚᱱ ᱧᱮᱞᱟ, যে সমস্ত ছেলেরা খেলায় ভালো কিন্তু নাচে নয়, তাদের সংখ্যা কত? ᱛᱟᱦᱞᱮ ᱱᱟᱪᱮ ᱱᱚᱭ, ᱱᱚᱰᱮ ᱱᱮᱜᱮᱴᱤᱵᱷ ᱢᱮᱱᱟᱜᱼᱟ, ᱱᱟᱪᱮ ᱱᱚᱭ, ᱛᱟᱦᱞᱮ ᱱᱟᱪ ᱚᱠᱟᱴᱟᱜ ᱠᱟᱱᱟ? ᱛᱨᱤᱵᱷᱩᱡᱽ᱾ ᱛᱟᱦᱞᱮ ᱱᱩᱠᱩ ᱛᱨᱤᱵᱷᱩᱡᱽ ᱯᱨᱚᱛᱷᱚᱢ ᱨᱮᱜᱮ ᱦᱟᱴᱟᱣ ᱠᱚ ᱦᱩᱭᱩᱜᱼᱟ᱾ নাচে নয়। যে সমস্ত ছেলেরা খেলায় ভালো কিন্তু নাচে নয়। ᱫᱩᱭ ᱦᱩᱭᱩᱜᱼᱟ, ᱫᱩᱭ᱾ ᱛᱟᱦᱞᱮ যে সমস্ত ছেলেরা খেলা ভালো, ᱛᱟᱦᱞᱮ ᱠᱷᱮᱞᱟ ᱚᱠᱟᱴᱟᱜ ᱠᱟᱱᱟ? ᱦᱮᱸ ᱥᱮ? ᱛᱟᱦᱞᱮ ᱱᱩᱠᱩ ᱫᱚ ᱱᱟᱪ ᱫᱚ ᱡᱮᱦᱮᱛᱩ ᱯᱨᱚᱛᱷᱚᱢ ᱨᱮᱜᱮ ᱠᱚ ᱦᱟᱴᱟᱣ ᱠᱟᱱᱟ᱾ ᱟᱨ ᱪᱮᱫ ᱞᱟᱹᱭ ᱠᱮᱫᱟ ᱱᱚᱰᱮ? ᱪᱷᱮᱞᱮ, ᱦᱮᱸ ᱥᱮ? ᱱᱩᱭ ᱫᱚ ᱪᱷᱮᱞᱮ ᱠᱟᱱᱟᱭ, ᱠᱤᱱᱛᱩ ᱵᱷᱟᱞᱚ ᱥᱮ ᱢᱚᱱᱫᱚ ᱱᱚᱣᱟ ᱫᱚ ᱵᱟᱵᱚᱱ ᱵᱟᱲᱟᱭᱟ ᱥᱮ᱾ ᱟᱨ ᱱᱩᱠᱩ ᱫᱚᱠᱚ ᱠᱷᱮᱞᱳᱜᱼᱟ, ᱠᱤᱱᱛᱩ ᱪᱷᱮᱞᱮ ᱠᱟᱱᱟ ᱠᱚ ᱥᱮ ᱵᱟᱝ, ᱚᱱᱟ ᱦᱚᱸ ᱵᱟᱵᱚᱱ ᱵᱟᱲᱟᱭᱟ᱾ ᱛᱟᱦᱞᱮ ᱥᱟᱨᱮᱡ ᱛᱟᱦᱮᱱ ᱠᱟᱱᱟ ᱚᱠᱚᱭᱴᱟᱜ? 2᱾ ᱛᱟᱦᱞᱮ 2 ᱮᱱᱥᱟᱨ, ᱛᱟᱦᱞᱮ ᱮᱱᱥᱟᱨ D᱾ ᱛᱟᱦᱞᱮ ᱪᱮᱫ ᱞᱟᱹᱭ ᱠᱮᱫᱟ? ᱡᱮ ᱥᱚᱢᱚᱥᱛᱚ ছেলেরা, ছেলেরা ᱱᱩᱠᱩ ᱠᱟᱱᱟ ᱠᱚ 3, 2, 1, ᱛᱟᱨ ᱢᱚᱫᱽᱫᱷᱮ ᱱᱩᱭ ᱢᱟ ᱛᱚ ᱦᱟᱴᱟᱣ ᱮᱱᱟ ᱯᱨᱚᱛᱷᱚᱢ ᱨᱮᱜᱮ, ᱱᱟᱪ ᱵᱟᱲᱟᱭᱟᱭ, ᱱᱩᱠᱩ ᱫᱚ ᱱᱟᱪ ᱠᱚ ᱵᱟᱲᱟᱭᱟ᱾ ᱟᱨ ᱱᱩᱭ ᱫᱚ ᱵᱟᱵᱚᱱ ᱵᱟᱲᱟᱭᱟ, ᱠᱚᱲᱟ, ᱱᱩᱭ ᱫᱚ ᱵᱟᱵᱚᱱ ᱵᱟᱲᱟᱭᱟ ᱠᱷᱮᱞ ᱵᱟᱲᱟᱭᱟ ᱥᱮ ᱵᱟᱝ᱾ ᱛᱟᱦᱞᱮ ᱠᱷᱮᱞ ᱨᱮᱱᱟᱜ ᱠᱟᱛᱷᱟᱭ ᱞᱟᱹᱭ ᱠᱮᱫᱟ, খেলায় ভালো, ᱛᱟᱦᱞᱮ খেলায় ভালো ᱚᱠᱚᱭ? 2, ᱛᱟᱦᱞᱮ ᱮᱱᱥᱟᱨ D᱾ ᱛᱟᱦᱞᱮ ᱵᱟᱨ ᱦᱚᱲ᱾ তাহলে কতজন মহিলা ডাক্তার রক্তদানকারী? মহিলা ডাক্তার, ᱛᱟᱦᱞᱮ ᱢᱚᱦᱤᱞᱟ ᱰᱟᱠᱛᱟᱨ, ᱥᱩᱫᱷᱩ ᱢᱚᱦᱤᱞᱟ ᱫᱚ ᱵᱟᱝ, ᱢᱚᱦᱤᱞᱟ ᱰᱟᱠᱛᱟᱨ, ᱱᱩᱠᱩ ᱫᱚ ᱥᱩᱫᱷᱩ ᱢᱚᱦᱤᱞᱟ ᱠᱟᱱᱟ ᱠᱚ, ᱦᱮᱸ ᱥᱮ? ᱱᱩᱭ ᱦᱚᱸ ᱢᱚᱦᱤᱞᱟ ᱰᱟᱠᱛᱟᱨ ᱠᱟᱱᱟᱭ, ᱛᱟᱦᱞᱮ ᱱᱩᱭ ᱫᱚ ᱯᱨᱚᱛᱷᱚᱢ ᱨᱮᱜᱮ ᱦᱟᱴᱟᱣ ᱮᱱᱟᱭ, ᱦᱮᱸ ᱥᱮ? ᱱᱩᱭ ᱫᱚ ᱢᱚᱦᱤᱞᱟ ᱠᱟᱱᱟᱭ, ᱠᱤᱱᱛᱩ ᱰᱟᱠᱛᱟᱨ ᱵᱟᱝ ᱠᱟᱱᱟᱭ᱾ ᱱᱩᱭ ᱢᱚᱦᱤᱞᱟ ᱠᱟᱱᱟᱭ, ᱢᱚᱦᱤᱞᱟ ᱰᱟᱠᱛᱟᱨ ᱠᱟᱱᱟᱭ᱾ ᱛᱟᱦᱞᱮ ᱢᱚᱦᱤᱞᱟ ᱰᱟᱠᱛᱟᱨ ᱡᱩᱫᱤ ᱵᱚᱱ ᱧᱮᱞ ᱠᱚᱣᱟ, ᱚᱠᱚᱭ ᱠᱚᱠᱚ ᱯᱟᱲᱟᱜ ᱠᱟᱱᱟ? 36, 50 ᱟᱨ, ᱦᱮᱸ, 36 ᱟᱨ 50, ᱦᱮᱸ ᱥᱮ? 36 ᱟᱨ 50, ᱡᱟᱦᱟᱸᱭ ᱫᱚᱠᱚ ᱦᱩᱭᱩᱜ ᱠᱟᱱᱟ ᱢᱚᱦᱤᱞᱟ ᱰᱟᱠᱛᱟᱨ᱾ ᱟᱨ ᱪᱮᱫ ᱞᱟᱹᱭ ᱠᱮᱫᱟ? ᱨᱚᱠᱛᱚᱫᱟᱱᱠᱟᱨᱤ᱾ ᱛᱟᱦᱞᱮ ᱨᱚᱠᱛᱚᱫᱟᱱᱠᱟᱨᱤ, ᱛᱟᱦᱞᱮ ᱱᱩᱭ ᱫᱚ ᱪᱤᱞᱤ ᱠᱟᱱᱟᱭ? 36 ᱫᱚ ᱢᱚᱦᱤᱞᱟ ᱰᱟᱠᱛᱟᱨ ᱠᱟᱱᱟᱭ, ᱠᱤᱱᱛᱩ ᱨᱚᱠᱛᱚᱫᱟᱱᱠᱟᱨᱤ ᱫᱚ ᱚᱠᱟᱨᱮ ᱦᱮᱱᱟᱜ ᱟᱠᱟᱫᱟ? ᱥᱟᱨᱠᱮᱞ ᱵᱷᱤᱛᱤᱨ ᱨᱮ ᱦᱮᱱᱟᱜ ᱟᱠᱟᱫᱟ᱾ 50᱾ ᱥᱟᱨᱠᱮᱞ ᱵᱷᱤᱛᱨᱤ ᱨᱮ ᱚᱠᱚᱭ ᱦᱮᱱᱟᱭᱟ? ᱛᱟᱦᱞᱮ 50, ᱡᱟᱦᱟᱸᱭ ᱫᱚ ᱢᱚᱦᱤᱞᱟ ᱦᱚᱸ ᱠᱟᱱᱟᱭ, ᱰᱟᱠᱛᱟᱨ ᱦᱚᱸ ᱠᱟᱱᱟᱭ ᱟᱨ ᱨᱚᱠᱛᱚᱫᱟᱱ ᱦᱚᱸ ᱠᱟᱨᱤ ᱦᱚᱸ ᱠᱟᱱᱟᱭ᱾ ᱩᱱᱤ ᱫᱚ ᱛᱤᱱᱟᱹᱜ? 50᱾ ᱛᱟᱦᱞᱮ ᱮᱱᱥᱟᱨ D᱾ ᱢᱟ ᱛᱟᱦᱞᱮ ᱥᱟᱱᱟᱢ ᱠᱚ ᱥᱟᱹᱜᱩᱱ ᱥᱤᱸᱜᱟᱹᱲ ᱟᱨ ᱢᱤᱫ ᱫᱷᱟᱣ᱾